ᱫᱨᱚᱯᱚᱫᱤ ᱢᱟ ᱱᱟᱦᱟᱜ, ᱫᱨᱚᱯᱚᱫᱤ ᱢᱩᱨᱢᱩ ᱟᱵᱚ ᱤᱱᱰᱤᱭᱟ ᱨᱤᱱᱤᱡ ᱨᱟᱥᱴᱨᱚᱯᱚᱛᱤ, ᱩᱱᱤ ᱢᱟ ᱱᱟᱦᱟᱜ ᱟᱢ ᱫᱟᱹᱭ ᱠᱟᱱᱟ ᱱᱟᱦᱟᱜ᱾ ᱫᱟᱹᱭ ᱠᱟᱱᱟᱭ᱾ ᱦᱳᱭ, ᱢᱟᱱᱮ ᱟᱫᱚ ᱪᱮᱫ ᱞᱮᱠᱟ ᱱᱟᱦᱟᱜ ᱩᱱᱤ ᱥᱟᱹᱜᱟᱹᱭ ᱫᱚ ᱱᱟᱦᱟᱜ ᱪᱮᱫ ᱞᱮᱠᱟᱛᱮ ᱩᱱᱤ ᱫᱚ ᱫᱟᱹᱭ ᱱᱟᱦᱟᱜ ᱦᱩᱭᱱᱟ, ᱪᱮᱫ ᱞᱮᱠᱟ ᱟᱯᱮ? ᱩᱱᱤ ᱫᱚ ᱱᱤᱡᱚᱨ ᱤᱧ ᱚᱱᱮ ᱠᱚ ᱢᱮᱱᱟ, ᱡᱩᱫᱽᱫᱷᱚ ᱨᱮᱱᱟᱜ ᱢᱩᱲ ᱠᱷᱮᱛᱨᱚ ᱫᱚ ᱦᱩᱭᱩᱜ ᱠᱟᱱᱟ ᱡᱤᱛ᱾ ᱚᱸᱰᱮ ᱫᱚ ᱫᱷᱚᱨᱢᱚ ᱦᱩᱭᱮᱱ, ᱚᱫᱷᱚᱨᱢᱚ ᱦᱩᱭᱮᱱ, ᱡᱟᱦᱟᱸ ᱞᱮᱠᱟᱛᱮ ᱫᱟᱲᱮᱜ ᱫᱚᱨᱠᱟᱨ᱾ ᱦᱳᱭ, ᱫᱟᱲᱮᱜ ᱫᱚᱨᱠᱟᱨ᱾ ᱦᱳᱭ, ᱱᱚᱝᱠᱟᱱ ᱯᱨᱚᱵᱞᱮᱢ ᱢᱟᱱᱮ ᱤᱧ ᱜᱤᱧ ᱯᱷᱮᱥᱮᱫ ᱞᱮᱠᱟᱧ ᱵᱩᱡᱷᱟᱹᱣᱮᱫ᱾ ᱟᱫᱚ ᱚᱠᱚᱭ ᱠᱟᱛᱷᱟ ᱨᱮ ᱵᱟᱠᱚ ᱢᱮᱱᱟ, ᱥᱟᱺᱜᱤᱧ ᱵᱩᱨᱩ ᱞᱚᱜ ᱠᱷᱟᱱ ᱫᱤᱥᱚᱢ ᱦᱚᱲ ᱠᱚ ᱧᱮᱞᱟ, ᱟᱨ ᱱᱤᱡᱮᱨᱟᱜ ᱡᱤᱣᱤ ᱞᱚᱜ ᱠᱷᱟᱱ ᱚᱠᱚᱭ ᱧᱮᱞᱟ? ᱚᱱᱮ ᱚᱱᱠᱟ ᱠᱟᱛᱷᱟ ᱜᱮ ᱤᱧᱟᱹᱜ ᱯᱨᱚᱵᱞᱮᱢ ᱤᱧ ᱜᱤᱧ ᱴᱷᱤᱠᱟᱹᱭᱟ᱾ ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱨᱚᱵᱤᱵᱟᱨ ᱠᱟᱱᱟ ᱛᱟᱵᱚᱱ, ᱛᱮᱦᱮᱧ ᱫᱚ ᱢᱮᱪ ᱠᱷᱮᱞ ᱦᱮᱡ ᱦᱩᱭ ᱟᱠᱟᱱᱟ ᱱᱚᱣᱟ ᱟᱞᱮ ᱦᱳᱢ ᱜᱨᱟᱣᱩᱱᱰ ᱴᱮᱞᱠᱳ ᱥᱴᱮᱰᱤᱭᱟᱢ ᱜᱮ ᱱᱟᱦᱟᱜ᱾ ᱟᱨ ᱛᱮᱦᱮᱧᱟᱜ ᱢᱮᱪ ᱫᱚ ᱱᱟᱦᱟᱜ ᱛᱟᱵᱚᱱ ᱢᱮᱱᱟᱜᱼᱟ ᱜᱨᱟᱢᱤᱱ ᱯᱷᱩᱴᱵᱚᱞ ᱮᱠᱟᱰᱮᱢᱤ᱾ ᱟᱨ ᱛᱮᱦᱮᱧᱟᱜ ᱢᱮᱪ ᱫᱚ ᱱᱟᱦᱟᱜ ᱟᱞᱮᱭᱟᱜ 7 ᱥᱤᱨᱤᱭᱟᱞ ᱢᱮᱪ ᱠᱟᱱᱟ᱾ JSA league ᱨᱮᱢᱟ ᱴᱳᱴᱟᱞ 10ᱴᱤ ᱢᱮᱪ ᱮᱱᱮᱡ ᱦᱩᱭᱩᱜᱼᱟ, ᱟᱨ ᱯᱨᱤᱢᱤᱭᱟᱨ ᱰᱤᱵᱷᱤᱡᱚᱱ ᱫᱚ ᱱᱟᱦᱟᱜ᱾ ᱟᱫᱚ ᱱᱚᱣᱟ ᱫᱚ ᱱᱟᱦᱟᱜ ᱟᱞᱮᱭᱟᱜ 7 ᱥᱤᱨᱤᱭᱟᱞ ᱢᱮᱪ ᱠᱟᱱᱟ ᱛᱟᱵᱚᱱ ᱱᱟᱦᱟᱜ, ᱟᱨ ᱟᱞᱮᱭᱟᱜ ᱞᱟᱥᱴ ᱢᱮᱪ JSA league ᱨᱮᱱᱟᱜ ᱫᱚ ᱱᱟᱦᱟᱜ 12 ᱛᱟᱹᱨᱤᱠᱷ, ᱟᱨ 12 ᱛᱟᱹᱨᱤᱠᱷ ᱯᱚᱨᱮ ᱫᱚ ᱱᱟᱦᱟᱜ ᱥᱮᱢᱤ ᱯᱷᱟᱭᱱᱟᱞ ᱠᱚ, ᱯᱷᱟᱭᱱᱟᱞ ᱠᱚ ᱱᱟᱦᱟᱜ ᱦᱩᱭᱩᱜᱼᱟ᱾ ᱟᱫᱚ ᱚᱱᱟ ᱰᱮᱴ ᱠᱚᱫᱚ ᱱᱟᱦᱟᱜ ᱵᱟᱭ ᱠᱚᱱᱯᱷᱟᱨᱢ ᱟᱠᱟᱱᱟ, ᱚᱱᱟ ᱰᱮᱴ ᱠᱚ ᱠᱚᱱᱯᱷᱟᱨᱢ ᱠᱷᱟᱱ ᱫᱚ ᱱᱟᱦᱟᱜ ᱱᱤᱦᱟᱹᱛ ᱜᱤᱧ ᱞᱟᱹᱭ ᱟᱯᱮᱭᱟ᱾ ᱟᱨ ᱛᱮᱦᱮᱧᱟᱜ ᱢᱮᱪ ᱛᱟᱞᱮ ᱪᱮᱫ ᱞᱮᱠᱟᱜ ᱠᱟᱱᱟ, ᱟᱨ ᱡᱚᱛᱚ ᱢᱮᱪ ᱜᱮ ᱱᱟᱦᱟᱜ ᱞᱮ ᱫᱟᱲᱮ ᱟᱠᱟᱫ, ᱠᱷᱟᱹᱞᱤ ᱢᱤᱫᱴᱟᱝ ᱢᱮᱪ ᱜᱮ ᱱᱟᱦᱟᱜ ᱰᱨᱚ ᱟᱠᱟᱱᱟ ᱟᱸᱫᱷᱨᱟ ᱥᱯᱳᱨᱴᱤᱝ ᱥᱟᱞᱟᱜ᱾ ᱟᱫᱚ ᱛᱮᱦᱮᱧᱟᱜ ᱢᱮᱪ ᱦᱚᱸ ᱱᱟᱦᱟᱜ ᱜᱳᱞ ᱛᱮᱜᱮ ᱟᱥᱟ ᱢᱮᱱᱟᱜᱼᱟ ᱫᱟᱲᱮᱭᱟᱜᱼᱟ ᱞᱮ ᱢᱮᱱᱛᱮ᱾ ᱟᱫᱚ ᱪᱮᱫ ᱪᱤᱠᱟᱹᱜ ᱠᱟᱱᱟ ᱚᱱᱟ ᱢᱟ ᱥᱚᱢᱚᱭ ᱜᱮ ᱞᱟᱹᱭᱟ᱾ ᱟᱨ ᱠᱚᱲᱟ ᱠᱚᱦᱚᱸ ᱟᱹᱣᱨᱤ ᱠᱚ ᱦᱤᱡᱩᱜᱼᱟ, ᱱᱤᱛᱚᱜ 2 ᱵᱟᱡᱮ ᱥᱟᱰᱮ ᱠᱟᱱᱟ ᱛᱟᱵᱚᱱ, ᱟᱨ ᱵᱟᱫ ᱵᱟᱹᱠᱤ ᱠᱚᱲᱟ ᱱᱟᱦᱟᱜ ᱦᱤᱡᱩᱜ ᱪᱮᱛᱟᱱ ᱨᱮᱜᱮ ᱢᱮᱱᱟᱜ ᱠᱚᱣᱟ᱾ ᱟᱨ ᱟᱞᱮᱨᱮᱱ ᱮᱜᱮᱱᱥᱴ ᱯᱟᱨᱴᱤ ᱜᱨᱟᱢᱤᱱ ᱯᱷᱩᱴᱵᱚᱞ ᱮᱠᱟᱰᱮᱢᱤ ᱦᱚᱸ ᱩᱱᱠᱩ ᱟᱹᱣᱨᱤ ᱠᱚ ᱦᱮᱡ ᱜᱚᱫᱚᱜᱼᱟ᱾ ᱟᱨ ᱮᱱᱮᱡ ᱢᱟ ᱱᱟᱦᱟᱜ 3 ᱵᱟᱡᱮ, 3:30 ᱵᱟᱡᱮ ᱠᱷᱚᱱᱟᱜ ᱱᱟᱦᱟᱜ ᱥᱴᱟᱨᱴᱤᱝᱚᱜᱼᱟ᱾ ᱟᱨ ᱫᱩᱠ ᱨᱮᱱᱟᱜ ᱠᱟᱛᱷᱟ ᱛᱟᱵᱚᱱᱤᱧ ᱞᱟᱹᱭ ᱩᱛᱟᱹᱨ ᱟᱯᱮ ᱠᱟᱱᱟ, ᱵᱟᱹᱧ ᱞᱟᱹᱭ ᱟᱯᱮ ᱛᱮᱦᱚᱸ ᱵᱮᱥ ᱦᱚᱸ ᱵᱟᱹᱧ ᱵᱩᱡᱷᱟᱹᱣᱮᱫᱼᱟ᱾ ᱟᱫᱚ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱠᱤᱪᱷᱩ ᱫᱤᱱ ᱦᱩᱭᱩᱜ ᱠᱟᱱᱟ ᱤᱧᱟᱹᱜ ᱢᱟᱱᱮ ᱫᱤᱱ ᱦᱚᱸ ᱢᱟᱱᱮ ᱚᱥᱟᱹᱜᱩᱱ ᱜᱮ ᱪᱟᱞᱟᱜ ᱠᱟᱱᱟ, ᱢᱟᱱᱮ ᱟᱹᱰᱤ ᱫᱩᱠᱤᱧ ᱵᱩᱡᱷᱟᱹᱣᱮᱫᱼᱟ᱾ ᱱᱚᱣᱟ ᱫᱷᱟᱣ JSA league ᱫᱚ ᱤᱧᱟᱹᱜ ᱫᱤᱱ ᱠᱚ ᱟᱹᱰᱤ ᱚᱥᱟᱹᱜᱩᱱ ᱜᱮᱭᱟ᱾ ᱟᱫᱚ ᱚᱱᱟ ᱚᱥᱟᱹᱜᱩᱱ ᱫᱤᱱ ᱫᱚ ᱱᱟᱦᱟᱜ ᱱᱚᱣᱟ ᱵᱷᱤᱰᱤᱭᱳ ᱢᱩᱪᱟᱹᱫ ᱥᱮᱫ ᱨᱮᱜᱮᱧ ᱞᱟᱹᱭ ᱟᱯᱮᱭᱟ, ᱪᱮᱫᱟᱜ ᱥᱮ ᱱᱤᱛᱚᱜ ᱥᱟᱹᱜᱩᱱ ᱠᱟᱛᱮᱫ ᱜᱮ ᱦᱮᱡ ᱦᱩᱭ ᱟᱠᱟᱱᱟ ᱟᱨ ᱢᱮᱪ ᱦᱚᱸ ᱫᱟᱲᱮ ᱨᱮᱱᱟᱜ ᱢᱮᱱᱟᱜᱼᱟ᱾ ᱮᱱᱠᱷᱟᱱ ᱱᱤᱛᱚᱜ ᱫᱚ ᱚᱥᱟᱹᱜᱩᱱ ᱠᱟᱛᱷᱟ ᱵᱟᱹᱧ ᱞᱟᱹᱭᱟ, ᱛᱚ ᱵᱷᱤᱰᱤᱭᱳ ᱢᱩᱪᱟᱹᱫ ᱦᱚᱸᱧ ᱞᱟᱹᱭ ᱟᱯᱮᱭᱟ ᱛᱟᱵᱚᱱ ᱦᱟᱸᱜ, ᱚᱱᱟ ᱠᱚᱫᱚ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ᱾ ᱟᱨ ᱦᱚᱥᱚᱫᱟ ᱦᱚᱸ ᱦᱮᱡ ᱩᱛᱟᱹᱨ ᱮᱱᱟᱭ᱾ ᱦᱚᱥᱚᱫᱟ, ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱟᱨ ᱡᱚᱦᱟᱨ ᱧᱚᱜ ᱟᱠᱚ ᱢᱮ᱾ ᱦᱮᱸ, ᱡᱚᱦᱟᱨ, ᱡᱚᱦᱟᱨ᱾ ᱴᱷᱤᱠ ᱜᱮᱭᱟ᱾ ᱦᱤᱡᱩᱜ ᱢᱮ ᱛᱟᱦᱚᱞᱮ᱾ ᱦᱚᱸ, ᱦᱚᱸ, ᱴᱷᱤᱠ᱾ ᱟᱨ ᱛᱮᱦᱮᱧᱟᱜ ᱫᱤᱱ ᱫᱚ ᱱᱟᱦᱟᱜ ᱛᱟᱵᱚᱱ ᱟᱹᱰᱤ ᱵᱟᱝ ᱴᱷᱤᱠ ᱮ ᱥᱤᱛᱩᱝ ᱟᱠᱟᱫᱼᱟ᱾ ᱥᱤᱛᱩᱝ ᱠᱚᱫᱚ ᱦᱚᱞᱟ ᱢᱟᱫᱷᱮᱨ ᱠᱚᱫᱚ ᱟᱹᱰᱤ ᱥᱚᱠᱛᱚᱭ ᱫᱟᱜ ᱠᱮᱜᱼᱟ, ᱟᱫᱚ ᱛᱮᱦᱮᱧ ᱫᱚ ᱱᱟᱦᱟᱜ ᱥᱤᱛᱩᱝ ᱟᱠᱟᱫᱼᱟ, ᱟᱹᱰᱤ ᱵᱷᱟᱵᱽ ᱜᱮ ᱵᱩᱡᱷᱟᱹᱜ ᱠᱟᱱᱟ ᱛᱟᱵᱚᱱ᱾ ᱟᱨ ᱠᱚᱲᱟ ᱠᱚᱦᱚᱸ ᱵᱟᱫ ᱵᱟᱹᱠᱤ ᱠᱚᱲᱟ ᱠᱚᱢᱟ ᱟᱹᱣᱨᱤ ᱠᱚ ᱦᱤᱡᱩᱜᱼᱟ᱾ ᱨᱟᱢᱩ ᱫᱟ, ᱟᱨ ᱚᱠᱟᱛᱮ? ᱦᱮᱸ, ᱠᱟᱹᱴᱤᱡ ᱩᱢ ᱵᱚᱰᱤ ᱫᱮᱠᱷᱟᱣ ᱠᱟᱛᱮᱫ ᱮᱢ ᱚᱰᱚᱠᱮᱱ ᱫᱚ᱾ ᱠᱟᱹᱴᱤᱡ ᱩᱢ ᱯᱷᱩᱨᱪᱟᱹ ᱦᱩᱭᱩᱜᱼᱟ᱾ ᱩᱫᱽᱜᱟᱹᱨ ᱜᱮ ᱵᱩᱡᱷᱟᱹᱜ ᱠᱟᱱᱟ ᱪᱮ? ᱦᱳᱭ, ᱟᱹᱰᱤ ᱩᱫᱽᱜᱟᱹᱨ ᱵᱩᱡᱷᱟᱹᱜ ᱠᱟᱱᱟ᱾ ᱴᱷᱤᱠ ᱜᱮᱭᱟ᱾ ᱟᱨ ᱵᱟᱫ ᱵᱟᱹᱠᱤ ᱠᱚᱲᱟ ᱠᱚ ᱡᱚᱛᱚ ᱵᱟᱠᱚ ᱦᱮᱡ ᱪᱟᱵᱟ ᱟᱠᱟᱱᱟ, ᱱᱤᱱᱟᱹᱜ ᱠᱚᱲᱟ ᱜᱮ ᱱᱟᱦᱟᱜ ᱠᱚ ᱦᱮᱡ ᱟᱠᱟᱱᱟ᱾ ᱟᱨ ᱛᱮᱦᱮᱧ ᱫᱚ ᱪᱮᱫ ᱮᱢ ᱡᱚᱢᱮᱜᱼᱟ? ᱱᱚᱜᱼᱚᱭ ᱵᱨᱮᱰ ᱡᱚᱢ ᱦᱩᱭᱩᱜ ᱠᱟᱱᱟ᱾ ᱵᱟ, ᱟᱪᱪᱷᱟ, ᱴᱷᱤᱠ ᱜᱮᱭᱟ᱾ ᱥᱩᱨᱚᱡᱽ ᱫᱟ, ᱟᱨ ᱪᱮᱫ ᱞᱮᱠᱟ? ᱟᱹᱰᱤ ᱦᱤᱨᱳ ᱫᱚ? ᱦᱳᱭ, ᱯᱮᱱᱴ ᱠᱚ ᱪᱮᱧᱡᱽ ᱦᱩᱭᱩᱜ ᱠᱟᱱᱟ, ᱴᱟᱭᱤᱢ ᱠᱚ ᱦᱩᱭ ᱡᱟᱣᱨᱟᱭᱮᱱᱟ᱾ ᱦᱳᱭ ᱛᱚ᱾ ᱟᱨ ᱨᱟᱡᱩ ᱫᱟ ᱢᱟ ᱛᱮᱦᱮᱧ ᱢᱟ ᱟᱹᱰᱤ ᱦᱚᱱᱤ ᱥᱤᱝ ᱞᱮᱠᱟ ᱴᱩᱯᱨᱤ ᱦᱚᱨᱚᱜ ᱠᱟᱛᱮᱫ ᱦᱮᱡ ᱟᱠᱟᱱᱟ, ᱢᱟᱱᱟᱣ ᱦᱩᱭᱩᱜᱼᱟ᱾ ᱛᱮᱦᱮᱧ ᱫᱚ ᱪᱮᱫ ᱠᱷᱟᱹᱛᱤᱨ ᱩᱱᱟᱹᱜ ᱫᱚᱢ ᱦᱤᱨᱳᱭᱮᱱᱟ ᱨᱟᱡᱩ ᱫᱟ? ᱞᱟᱹᱭ ᱧᱚᱜ ᱢᱮ ᱠᱟᱹᱴᱤᱡ, ᱞᱟᱹᱭ ᱧᱚᱜ ᱟᱠᱚ ᱢᱮ ᱚᱰᱤᱭᱮᱱᱥ ᱠᱚ᱾ ᱦᱮᱸ᱾ ᱛᱮᱦᱮᱧ ᱜᱳᱞᱟ᱾ ᱛᱮᱦᱮᱧᱮᱢ ᱜᱳᱞᱟ? ᱦᱮᱸ᱾ ᱚ ᱦᱚᱸ᱾ ᱜᱳᱞ ᱠᱷᱟᱹᱛᱤᱨ ᱦᱤᱨᱳ ᱠᱟᱛᱮᱫ ᱮᱢ ᱦᱮᱡ ᱟᱠᱟᱱᱟ ᱪᱮ ᱟᱨ ᱪᱮᱫ ᱠᱚ ᱯᱟᱪᱮᱫ? ᱦᱮᱸ, ᱜᱳᱞ ᱠᱷᱟᱹᱛᱤᱨ᱾ ᱵᱷᱤᱱᱟᱹ ᱫᱷᱟᱸᱫᱟ ᱠᱚ ᱵᱟᱝ ᱛᱚ? ᱴᱷᱤᱠ ᱜᱮᱭᱟ᱾ ᱡᱚᱛᱚ ᱦᱮᱡ ᱪᱟᱵᱟᱭᱮᱱᱟ ᱠᱚ ᱱᱤᱛᱚᱜ, ᱟᱨ ᱯᱩᱨᱟᱹ ᱥᱟᱯᱲᱟᱣ ᱦᱚᱸᱞᱮ ᱥᱟᱯᱲᱟᱣ ᱡᱩᱛ ᱮᱱᱟ ᱡᱚᱛᱚ ᱠᱚᱲᱟ ᱜᱮ ᱱᱟᱦᱟᱜ᱾ ᱟᱨ ᱴᱟᱭᱤᱢ ᱱᱟᱦᱟᱜ 3 ᱵᱟᱡᱮ ᱥᱟᱰᱮ ᱠᱟᱱᱟ, ᱱᱤᱛᱚᱜ ᱚᱰᱚᱠ ᱩᱛᱟᱹᱨᱚᱜᱼᱟ ᱞᱮ ᱟᱞᱮ ᱦᱚᱸ᱾ ᱨᱟᱡᱩ ᱫᱟ ᱜᱮ ᱢᱟ ᱛᱮᱦᱮᱧ ᱮ ᱢᱮᱱ ᱟᱠᱟᱫ ᱜᱳᱞᱟᱹᱧ, ᱟᱫᱚ ᱜᱳᱞᱮᱜᱼᱟ ᱪᱮ ᱵᱟᱝᱟ? ᱨᱟᱡᱩ ᱫᱟ, ᱥᱟᱹᱨᱤ ᱜᱮᱢ ᱜᱳᱞᱟ ᱛᱚ? ᱜᱳᱞᱟᱹᱧ ᱛᱮᱦᱮᱧ᱾ ᱜᱳᱞ ᱠᱷᱟᱱᱮᱢ ᱪᱮᱫ ᱮᱢ ᱠᱤᱨᱤᱧ ᱟᱢᱟ? ᱪᱮᱫ ᱮᱢ ᱠᱤᱨᱤᱧ ᱫᱟᱲᱮᱭᱟᱜᱼᱟ? ᱜᱳᱞ ᱠᱷᱟᱱᱮᱢ ᱚᱱᱟ ᱜᱮᱛᱚ᱾ ᱞᱟᱹᱭ ᱢᱮ᱾ ᱡᱩᱥ᱾ ᱚᱱᱟ ᱠᱚᱢ ᱫᱟᱢ ᱫᱷᱟᱨᱟ ᱫᱚ ᱵᱟᱝ, ᱰᱷᱮᱨ ᱫᱟᱢ ᱫᱷᱟᱨᱟ ᱞᱟᱹᱭ ᱢᱮ᱾ ᱰᱷᱮᱨ ᱫᱟᱢ ᱞᱟᱹᱭ ᱢᱮ᱾ ᱦᱮᱸ? ᱰᱷᱮᱨ ᱫᱟᱢᱟᱜ᱾ ᱰᱷᱮᱨ ᱫᱟᱢᱟᱜ᱾ ᱟᱪᱪᱷᱟ, ᱴᱷᱤᱠ ᱜᱮᱭᱟ, ᱜᱳᱞ ᱠᱷᱟᱱᱮᱢ ᱯᱩᱨᱟᱹ ᱨᱮᱰ ᱵᱩᱞ ᱱᱟᱦᱟᱜ ᱤᱧ ᱠᱷᱟᱣᱟᱣ ᱢᱮᱭᱟ᱾ ᱟᱨ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱚᱱᱟ ᱫᱮᱠᱷᱟᱣ ᱠᱚᱣᱟ, ᱡᱩᱫᱤ ᱜᱮᱢ ᱜᱳᱞ ᱠᱷᱟᱱ᱾ ᱟᱨ ᱨᱟᱡᱩ ᱫᱟ ᱩᱵ ᱠᱚ ᱠᱟᱹᱴᱤᱡ ᱤᱭᱟᱹ ᱧᱚᱜ ᱢᱮ, ᱯᱤᱴᱤ ᱯᱤᱴᱤ ᱧᱚᱜ ᱢᱮ᱾ ᱟᱨ ᱚᱱᱟ ᱞᱩᱴᱤ ᱠᱚ ᱛᱟᱢ ᱰᱟᱹᱵᱩ ᱧᱚᱜ ᱢᱮ, ᱮᱱᱠᱷᱟᱱ ᱟᱯᱷᱨᱤᱠᱟ ᱱᱤᱜᱽᱨᱳ ᱞᱮᱠᱟᱢ ᱧᱮᱞᱚᱜᱼᱟ, ᱦᱚᱲ ᱦᱚᱸ ᱦᱮᱸᱫᱮ ᱜᱮ᱾ ᱥᱩᱨᱚᱡᱽ ᱫᱟ, ᱟᱨ ᱢᱟᱥᱮ ᱪᱮᱫ ᱞᱮᱠᱟ ᱛᱮᱦᱮᱧ ᱟᱹᱰᱤ ᱤᱭᱟᱹ ᱜᱮ ᱧᱮᱞᱚᱜ ᱠᱟᱱᱟ, ᱜᱚᱥᱚ ᱢᱚᱥᱚ ᱜᱮ? ᱜᱚᱥᱚ ᱢᱚᱥᱚ ᱜᱮ? ᱛᱮᱦᱮᱧ ᱢᱟ ᱟᱹᱰᱤ ᱯᱷᱨᱮᱥ ᱜᱤᱧ ᱵᱩᱡᱷᱟᱹᱣᱮᱫᱼᱟ ᱤᱧ ᱢᱟ᱾ ᱚᱠᱚᱭ ᱫᱩᱞᱟᱹᱲ ᱜᱟᱛᱮ ᱠᱚᱢ ᱩᱭᱦᱟᱹᱨᱮᱫ ᱠᱚᱣᱟ ᱪᱮ? ᱵᱟᱝ, ᱵᱟᱝ᱾ ᱛᱮᱦᱮᱧ ᱢᱟ ᱟᱹᱰᱤ ᱯᱷᱨᱮᱥ ᱜᱤᱧ ᱵᱩᱡᱷᱟᱹᱣᱮᱫᱼᱟ᱾ ᱱᱤᱛᱚᱜ ᱫᱚ ᱵᱚᱞ ᱮᱱᱮᱡ ᱴᱟᱭᱤᱢ ᱠᱟᱱᱟ, ᱵᱚᱞ ᱛᱮᱦᱮᱧ ᱪᱟᱱᱥ ᱧᱟᱢ ᱠᱷᱟᱱ ᱛᱮᱦᱮᱧ ᱫᱚᱧ ᱜᱳᱞ ᱟᱹᱧ ᱩᱭᱦᱟᱹᱨ ᱟᱠᱟᱫᱟ᱾ ᱟᱪᱪᱷᱟ, ᱟᱪᱪᱷᱟ᱾ ᱦᱮᱸ᱾ ᱥᱟᱯᱲᱟᱣ ᱵᱟᱲᱟ ᱠᱟᱛᱮ ᱱᱤᱛᱚᱜ ᱫᱚ ᱱᱟᱦᱟᱜ ᱣᱟᱨᱢ ᱟᱯ ᱟᱞᱮ᱾ ᱥᱟᱹᱫᱷᱩ ᱫᱟ, ᱯᱩᱨᱟᱹ ᱵᱚᱰᱤᱢ ᱵᱮᱱᱟᱣᱮᱫ, ᱪᱮᱫ ᱮᱢ ᱧᱩᱭᱮᱫ? ᱫᱮᱠᱷᱟᱣ ᱧᱚᱜ ᱟᱠᱚ ᱢᱮ᱾ ᱦᱮᱸ, ᱵᱚᱰᱤ ᱜᱮᱢ ᱵᱮᱱᱟᱣᱮᱫ ᱫᱚ ᱯᱩᱨᱟᱹ᱾ ᱠᱟᱹᱴᱤᱡ ᱦᱚᱲᱢᱚ ᱠᱚ ᱯᱷᱮᱢᱟᱥ ᱫᱷᱟᱨᱟ ᱵᱩᱡᱷᱟᱹᱜ ᱠᱟᱱᱟ ᱛᱚ᱾ ᱚᱱᱟ ᱪᱤᱠᱟᱹ ᱵᱚᱰᱤᱢ ᱵᱮᱱᱟᱣᱮᱫ ᱠᱟᱹᱡ? ᱦᱮᱸ? ᱵᱚᱰᱤᱢ ᱵᱮᱱᱟᱣᱮᱫᱼᱟ? ᱱᱤᱛᱚᱝ ᱫᱚ ᱣᱟᱨᱢ ᱟᱯ ᱞᱟᱹᱜᱤᱫ ᱟᱞᱮ᱾ A few moments later. ᱟᱨ ᱟᱹᱰᱤ ᱞᱮᱴ ᱨᱮ ᱛᱟᱵᱚᱱ ᱯᱷᱳᱱ ᱦᱚᱸ ᱧᱟᱢᱮᱱᱟ, ᱮᱱᱮᱡ ᱵᱷᱟᱜᱟᱣ ᱠᱟᱛᱮᱫ ᱩᱛᱟᱹᱨ, ᱱᱤᱛᱚᱜ ᱩᱛᱟᱹᱨ ᱱᱟᱦᱟᱜ ᱯᱷᱳᱱᱤᱧ ᱧᱟᱢ ᱟᱠᱟᱫᱼᱟ᱾ ᱟᱨ ᱯᱷᱳᱱ ᱫᱚ ᱢᱤᱫ ᱦᱚᱲᱮ ᱤᱫᱤ ᱞᱮᱫᱼᱟ ᱛᱟᱦᱮᱸᱫ, ᱡᱟᱦᱟᱸᱧ ᱮᱢᱟᱫᱮᱭᱟ ᱩᱱᱤ ᱢᱟᱱᱮ ᱱᱚᱣᱟ ᱢᱚᱭᱫᱟᱱ ᱠᱷᱚᱱᱟᱜ ᱢᱟᱱᱮ ᱚᱰᱚᱠ ᱞᱮᱱᱟ, ᱦᱟᱱᱟ ᱢᱟᱨᱠᱮᱴ ᱥᱮᱫ ᱮ ᱥᱮᱱ ᱞᱮᱱᱟ ᱛᱟᱦᱮᱸᱫ᱾ ᱮᱱᱠᱷᱟᱱ ᱱᱤᱛᱚᱜ ᱩᱛᱟᱹᱨ ᱮ ᱦᱤᱡᱩᱜ ᱠᱟᱱᱛᱮ ᱤᱧ ᱦᱚᱸ ᱵᱮᱥ ᱴᱷᱤᱠ ᱯᱷᱳᱱ ᱦᱚᱸ ᱢᱟᱱᱮ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱟ ᱛᱟᱵᱚᱱ᱾ ᱟᱨ ᱵᱷᱤᱰᱤᱭᱳ ᱠᱚᱨᱮ ᱠᱚᱢᱮᱱᱴ ᱯᱮ ᱠᱚᱢᱮᱱᱴ ᱵᱟᱲᱟᱭᱮᱫ ᱜᱮᱭᱟ ᱡᱮ ᱵᱚᱞ ᱮᱱᱮᱡ ᱚᱱᱟ ᱢᱮᱪ ᱵᱷᱤᱰᱤᱭᱳ ᱦᱚᱸ ᱠᱤᱪᱷᱤ ᱰᱟᱞᱟᱣ ᱧᱚᱜ ᱢᱮ᱾ ᱟᱫᱚ ᱛᱟᱵᱚᱱ ᱤᱧ ᱢᱟ ᱮᱱᱮᱡ ᱠᱟᱹᱱᱟᱹᱧ ᱪᱮ, ᱟᱨ ᱤᱧᱟᱹᱜ ᱯᱷᱳᱱ ᱛᱮᱢᱟ ᱚᱱᱠᱟ ᱵᱷᱤᱰᱤᱭᱳ ᱠᱮᱢᱮᱨᱟ ᱵᱟᱞᱟ ᱦᱚᱸ ᱵᱟᱹᱪᱩᱜ ᱠᱚᱣᱟ, ᱮᱱᱠᱷᱟᱱ ᱢᱮᱪ ᱵᱷᱤᱰᱤᱭᱳ ᱦᱚᱸ ᱵᱟᱹᱧ ᱰᱟᱞᱟᱣ ᱫᱟᱲᱮᱭᱟᱜ ᱠᱟᱱᱟ, ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ᱾ ᱟᱫᱚ ᱱᱚᱝᱠᱟ ᱜᱮ ᱵᱞᱚᱜ ᱜᱮ ᱱᱚᱝᱠᱟ ᱮᱭᱥᱮ ᱜᱤᱧ ᱵᱮᱱᱟᱣᱮᱫᱼᱟ ᱛᱟᱵᱚᱱ, ᱟᱨ ᱚᱱᱟ ᱢᱮᱱᱛᱮ ᱟᱞᱚᱯᱮ ᱟᱹᱲᱤᱥᱚᱜᱼᱟ᱾ ᱟᱨ ᱢᱮᱪ ᱠᱚᱫᱚ ᱱᱟᱦᱟᱜ ᱪᱟᱵᱟᱭᱮᱱᱟ, ᱛᱮᱦᱮᱧ ᱢᱟ ᱱᱟᱦᱟᱜ ᱜᱨᱟᱢᱤᱱ ᱯᱷᱩᱴᱵᱚᱞ ᱮᱠᱟᱰᱮᱢᱤ ᱥᱟᱞᱟᱜ ᱛᱟᱦᱮᱸ ᱞᱮᱱᱟ, ᱟᱨ ᱛᱮᱦᱮᱧ ᱦᱚᱸ ᱵᱟᱨᱭᱟ ᱜᱳᱞ ᱛᱮᱜᱮ ᱱᱟᱦᱟᱜ ᱞᱮ ᱫᱟᱲᱮᱭᱮᱱᱟ ᱛᱟᱵᱚᱱ᱾ ᱟᱨ ᱟᱹᱰᱤ ᱠᱚᱥᱴᱚ ᱛᱮ ᱜᱳᱞ ᱦᱩᱭᱱᱟ, ᱟᱨ ᱛᱮᱦᱮᱧ ᱢᱟ ᱛᱟᱵᱚᱱ ᱤᱧ ᱵᱟᱹᱧ ᱜᱳᱞ ᱫᱟᱲᱮᱭᱟᱫᱼᱟ, ᱚᱱᱠᱟ ᱪᱟᱱᱥ ᱢᱟ ᱚᱱᱠᱟ ᱵᱟᱹᱧ ᱧᱟᱢ ᱞᱟᱜᱼᱟ᱾ ᱟᱫᱚ ᱴᱷᱤᱠ ᱜᱮᱭᱟ, ᱱᱮᱠᱥᱴ ᱢᱮᱪ ᱱᱟᱦᱟᱜ 5 ᱛᱟᱹᱨᱤᱠᱷ ᱛᱟᱞᱮ ᱢᱮᱱᱟᱜᱼᱟ, ᱚᱱᱟ ᱢᱮᱪ ᱨᱮ ᱤᱧ ᱱᱤᱦᱟᱹᱛ ᱜᱳᱞ ᱵᱟᱠᱷᱨᱟᱧ ᱪᱮᱥᱴᱟᱭᱟ ᱛᱟᱵᱚᱱ᱾ ᱟᱨ ᱵᱚᱠᱚᱧ, ᱠᱤᱪᱷᱩ ᱞᱟᱹᱭ ᱧᱚᱜᱟᱢ, ᱛᱮᱦᱮᱧᱟᱜ ᱮᱱᱮᱡ ᱨᱮ ᱪᱮᱫ ᱞᱮᱠᱟᱢ ᱵᱩᱡᱷᱟᱹᱣ ᱠᱮᱜᱼᱟ? ᱪᱮᱫ ᱤᱧ ᱢᱮᱱᱟ, ᱠᱷᱮᱞ ᱠᱚᱢᱟ ᱴᱷᱤᱠ ᱜᱮ ᱦᱩᱭᱱᱟ, ᱨᱟᱵᱫᱟ ᱨᱟᱵᱫᱤ ᱜᱮ᱾ ᱟᱫᱚ ᱱᱚᱜᱼᱚ ᱱᱚᱝᱠᱟ ᱟᱞᱟᱝ ᱢᱟ, ᱟᱢ ᱦᱚᱸ ᱤᱱᱡᱩᱨᱤ ᱨᱮᱜᱮ ᱢᱮᱱᱟᱢᱟ ᱯᱟᱞᱮᱱ, ᱟᱨ ᱤᱧ ᱦᱚᱸ ᱠᱟᱹᱴᱤᱡ ᱨᱩᱣᱟᱹ ᱫᱷᱟᱨᱟ ᱜᱤᱧ ᱵᱩᱡᱷᱟᱹᱣᱮᱫᱼᱟ, ᱮᱱᱠᱷᱟᱱ ᱩᱱᱟᱹᱜ ᱤᱭᱟᱹ ᱵᱟᱭ ᱜᱟᱱᱚᱜ ᱠᱟᱱᱟ, ᱮᱱ ᱨᱮᱦᱚᱸ ᱠᱷᱮᱞ ᱵᱟᱲᱟ ᱦᱩᱭᱱᱟ᱾ ᱦᱳᱭ᱾ ᱟᱨ 2 ᱜᱳᱞ ᱛᱮᱵᱚᱱ ᱫᱟᱲᱮᱭᱮᱱᱟ, ᱚᱱᱟᱜᱮ ᱨᱟᱹᱥᱠᱟᱹ ᱠᱟᱛᱷᱟ᱾ ᱦᱳᱭ᱾ ᱟᱨ ᱢᱟᱲᱟᱝ ᱢᱮᱪ ᱠᱚᱜᱮ ᱫᱷᱮᱭᱟᱱ ᱮᱢ ᱦᱩᱭᱩᱜᱼᱟ, ᱦᱮᱸ ᱪᱮ ᱵᱟᱝ ᱜᱮ? ᱦᱳᱭ, ᱦᱳᱭ᱾ ᱛᱮᱦᱮᱧᱟᱜ ᱢᱟ ᱪᱟᱵᱟᱭᱮᱱᱟ, ᱡᱟᱦᱟᱸ ᱞᱮᱠᱟ ᱜᱮ ᱢᱮᱪ ᱦᱩᱭᱱᱟ, ᱫᱟᱲᱮᱭᱮᱱᱟ ᱵᱚᱱ ᱛᱚ, ᱦᱮᱸ ᱪᱮ ᱵᱟᱝ ᱜᱮ? ᱦᱳᱭ, 3 ᱯᱚᱭᱮᱱᱴ ᱜᱮ ᱡᱟᱹᱨᱩᱨᱤᱭᱟ᱾ ᱦᱳᱭ, ᱦᱳᱭ᱾ ᱚᱱᱮ ᱠᱚ ᱢᱮᱱᱟ, ᱡᱩᱫᱽᱫᱷᱚ ᱨᱮᱱᱟᱜ ᱢᱩᱲ ᱠᱷᱮᱛᱨᱚ ᱫᱚ ᱦᱩᱭᱩᱜ ᱠᱟᱱᱟ ᱡᱤᱛ᱾ ᱚᱸᱰᱮ ᱫᱚ ᱫᱷᱚᱨᱢᱚ ᱦᱩᱭᱮᱱ, ᱚᱫᱷᱚᱨᱢᱚ ᱦᱩᱭᱮᱱ, ᱡᱟᱦᱟᱸ ᱞᱮᱠᱟᱛᱮ ᱫᱟᱲᱮᱜ ᱫᱚᱨᱠᱟᱨ᱾ ᱦᱳᱭ, ᱫᱟᱲᱮᱜ ᱫᱚᱨᱠᱟᱨ᱾ ᱦᱳᱭ, ᱟᱨ 3 ᱯᱚᱭᱮᱱᱴ ᱧᱟᱢ ᱫᱚᱨᱠᱟᱨ, ᱵᱟᱪᱮ ᱯᱮᱱᱟᱞᱴᱤ ᱦᱩᱭᱮᱱ ᱪᱮ ᱯᱷᱨᱤ ᱠᱤᱠ ᱦᱩᱭᱮᱱ ᱪᱮ ᱢᱟᱱᱮ ᱮᱴᱟᱜ ᱜᱳᱞ ᱛᱮ ᱦᱩᱭᱮᱱ, ᱡᱚᱨᱩᱨᱤ ᱵᱟᱹᱪᱩᱜᱼᱟ ᱡᱮ 10ᱴᱤ ᱜᱤᱧ ᱜᱳᱞᱟ ᱪᱮ 1000ᱴᱤᱧ ᱜᱳᱞᱟ, ᱵᱟᱪᱮ ᱢᱤᱫᱴᱟᱜ ᱜᱳᱞ ᱛᱮᱦᱚᱸ ᱫᱟᱲᱮ ᱫᱚ ᱫᱟᱲᱮ ᱜᱮ, ᱵᱟᱪᱮ᱾ ᱫᱟᱲᱮ ᱫᱚ ᱫᱟᱲᱮ ᱜᱮ᱾ ᱦᱳᱭ᱾ ᱟᱫᱚ ᱴᱷᱤᱠ ᱜᱮᱭᱟ, ᱚᱱᱮ ᱚᱱᱠᱟ ᱢᱮᱪ ᱵᱷᱤᱰᱤᱭᱳ ᱠᱚᱦᱚᱸ ᱵᱟᱹᱧ ᱤᱭᱟᱹ ᱫᱟᱲᱮᱭᱟᱜ ᱠᱟᱱᱟ, ᱟᱨ ᱚᱱᱮ ᱚᱱᱠᱟ ᱮᱱᱮᱡ ᱠᱚᱫᱚ ᱴᱷᱤᱠ ᱜᱮ ᱮᱱᱮᱡ ᱦᱩᱭᱩᱜ ᱠᱟᱱᱟ, ᱠᱷᱟᱹᱞᱤ ᱛᱮᱦᱮᱧ ᱤᱧᱟᱹᱜ ᱡᱟᱸᱜᱟ ᱛᱮᱜᱮ ᱜᱳᱞ ᱜᱮ ᱵᱟᱭ, ᱥᱠᱳᱨ ᱜᱮ ᱵᱟᱝ ᱦᱩᱭ ᱞᱮᱱᱟ᱾ ᱟᱨ ᱴᱷᱤᱠ ᱜᱮᱭᱟ, ᱱᱤᱛᱚᱜ ᱫᱚ ᱥᱟᱯᱲᱟᱣ ᱵᱟᱲᱟ ᱠᱟᱛᱮ ᱩᱴᱷᱟᱹᱣ ᱦᱩᱭᱩᱜᱼᱟ, ᱴᱟᱭᱤᱢ ᱠᱚ ᱦᱩᱭᱱᱟ ᱟᱨ ᱠᱚᱲᱟ ᱠᱚᱦᱚᱸ ᱡᱚᱛᱚ ᱠᱚ ᱥᱟᱯᱲᱟᱣ ᱪᱟᱵᱟᱭᱮᱱᱟ᱾ ᱟᱨ ᱪᱮᱛᱚᱱ ᱫᱟ ᱜᱮ ᱪᱮᱫ ᱞᱮᱠᱟ ᱠᱷᱚᱵᱚᱨ ᱠᱟᱹᱴᱤᱡ ᱞᱟᱹᱭ ᱧᱚᱜ ᱢᱮ᱾ ᱠᱷᱚᱵᱚᱨ ᱠᱚ ᱱᱟᱯᱟᱭ ᱜᱮᱭᱟ ᱛᱟᱞᱟᱝ᱾ ᱟᱨ ᱠᱚᱲᱟ ᱠᱚᱢᱟ ᱡᱚᱛᱚ ᱠᱚ ᱥᱟᱯᱲᱟᱣ ᱦᱩᱭᱱᱟ, ᱟᱨ ᱯᱷᱳᱱ ᱤᱧ ᱦᱟᱱᱟ ᱫᱷᱟᱲᱟ ᱫᱷᱟᱹᱲᱤ ᱯᱟᱱᱛᱮ ᱵᱟᱲᱟ ᱠᱚᱛᱮ ᱜᱮ ᱵᱟᱹᱧ ᱥᱟᱯᱲᱟᱣ ᱠᱟᱱᱟ ᱛᱟᱵᱚᱱ ᱦᱟᱸᱜ᱾ ᱱᱤᱛᱚᱜ ᱩᱛᱟᱹᱨ ᱯᱷᱳᱱᱤᱧ ᱧᱟᱢᱮᱫ ᱛᱮ ᱤᱧ ᱦᱚᱸ ᱵᱷᱤᱰᱤᱭᱳᱧ ᱵᱮᱱᱟᱣᱮᱫᱼᱟ᱾ ᱠᱚᱲᱟ ᱠᱚ ᱡᱚᱛᱚ ᱠᱚ ᱥᱟᱯᱲᱟᱣ ᱦᱩᱭᱱᱟ᱾ ᱥᱤᱵᱟ ᱫᱟ, ᱟᱹᱰᱤ ᱪᱤᱱᱛᱟᱹ ᱨᱮ ᱢᱮᱱᱟᱢ ᱪᱮᱫ? ᱜᱳᱞ ᱵᱟᱭ ᱦᱩᱭ ᱞᱮᱱᱟ᱾ ᱜᱳᱞ ᱵᱟᱭ ᱦᱩᱭ ᱞᱮᱱᱟ᱾ ᱱᱮᱠᱥᱴ ᱢᱮᱪ ᱨᱮ ᱜᱳᱞᱚᱜᱼᱟ᱾ ᱦᱳᱭ, ᱚᱱᱠᱟ ᱢᱤᱥᱴᱮᱠ ᱦᱩᱭᱩᱜ ᱜᱮᱭᱟ᱾ ᱫᱟᱲᱮᱭᱮᱱᱟ ᱵᱚ, ᱤᱱᱟᱹᱜᱮ ᱢᱟᱨᱟᱝ ᱠᱟᱛᱷᱟ᱾ ᱟᱨ ᱛᱮᱦᱮᱧᱟᱜ ᱢᱮᱪ ᱨᱮ ᱥᱮᱠᱮᱱᱰ ᱜᱳᱞ ᱥᱠᱳᱨ ᱠᱮᱜᱼᱟ ᱥᱩᱨᱚᱡᱽ ᱫᱟ, ᱥᱩᱨᱚᱡᱽ ᱢᱟᱨᱰᱤ, ᱢᱮᱱᱫᱚ ᱜᱤᱨᱡᱟᱹ ᱴᱚᱞᱟ ᱨᱤᱱᱤᱡ ᱠᱚᱲᱟ ᱠᱟᱱᱟ ᱱᱟᱦᱟᱜ, ᱪᱤᱱᱦᱟᱹᱣ ᱧᱚᱜ ᱠᱟᱜ ᱯᱮ᱾ ᱛᱮᱦᱮᱧ ᱢᱟᱱᱮ ᱥᱮᱠᱮᱱᱰ ᱢᱮᱪ ᱛᱟᱭ ᱟᱡᱟᱜ, ᱛᱮᱦᱮᱧᱟᱜ ᱢᱮᱪ ᱥᱟᱞᱟᱜ, ᱟᱨ ᱥᱮᱠᱮᱱᱰ ᱜᱳᱞ ᱠᱮᱜᱼᱟᱭ ᱤᱭᱟᱹ ᱱᱟᱦᱟᱜ, ᱥᱩᱨᱚᱡᱽ ᱫᱟ ᱯᱷᱤᱱᱤᱥ ᱜᱳᱞ ᱠᱮᱜᱼᱟᱭ᱾ ᱟᱨ ᱪᱮᱫ ᱞᱮᱠᱟ ᱥᱮᱠᱮᱱᱰ ᱢᱮᱪ ᱨᱮ ᱯᱷᱟᱥᱴ ᱮᱢ ᱜᱳᱞ ᱠᱮᱜᱼᱟ ᱡᱮ ᱮᱥ ᱮ ᱞᱤᱜᱽ ᱨᱮ, ᱪᱮᱫ ᱞᱮᱠᱟ ᱠᱩᱥᱤ ᱨᱟᱹᱥᱠᱟᱹ ᱪᱮᱫ ᱞᱮᱠᱟᱢ ᱵᱩᱡᱷᱟᱹᱣ ᱠᱮᱜᱼᱟ? ᱛᱮᱦᱮᱧ ᱤᱧᱟᱹᱜ ᱡᱮ ᱮᱥ ᱮ ᱞᱤᱜᱽ ᱟᱜ ᱱᱤᱭᱟᱹ ᱫᱚ ᱤᱧᱟᱹᱜ ᱥᱮᱠᱮᱱᱰ ᱢᱮᱪ, ᱟᱨ ᱛᱮᱦᱮᱧ ᱥᱮᱠᱮᱱᱰ ᱥᱠᱳᱨ ᱛᱤᱧ ᱤᱭᱟᱹᱭᱮᱱᱟ᱾ ᱫᱟᱲᱮᱭᱮᱱᱟ, ᱫᱟᱲᱮ, ᱥᱮᱠᱮᱱᱰ᱾ ᱥᱮᱠᱮᱱᱰ ᱜᱳᱞ ᱠᱮᱜᱼᱟ᱾ ᱦᱳᱭ᱾ ᱟᱨ ᱟᱹᱰᱤ ᱵᱮᱥ ᱤᱧ ᱵᱩᱡᱷᱟᱹᱣ ᱠᱮᱜᱼᱟ᱾ ᱴᱤᱢ ᱤᱭᱟᱹ ᱛᱟᱞᱮ ᱟᱹᱰᱤ ᱵᱮᱥ ᱛᱟᱦᱮᱸ ᱞᱮᱱᱟ, ᱠᱚᱢᱵᱤᱱᱮᱥᱚᱱ, ᱡᱚᱛᱚ ᱴᱤᱢ ᱥᱟᱯᱳᱨᱴ ᱟᱨ ᱟᱞᱮ ᱨᱮᱱᱟᱜ ᱫᱚᱨᱥᱚᱠ ᱯᱟᱵᱽᱞᱤᱠ ᱠᱚᱠᱚ ᱛᱟᱦᱮᱸ ᱞᱮᱱᱟ, ᱩᱱᱠᱩᱣᱟᱜ ᱥᱟᱯᱳᱨᱴ ᱛᱮ ᱟᱨᱚ ᱦᱚᱥᱞᱟ ᱛᱟᱞᱮ ᱵᱟᱲᱦᱟᱣ ᱠᱮᱜᱼᱟ ᱠᱚ, ᱟᱨ ᱚᱱᱟ ᱤᱫᱤ ᱛᱮ ᱟᱞᱮ ᱦᱚᱸ ᱠᱟᱹᱴᱤᱡ ᱟᱨᱦᱚᱸ ᱞᱮ ᱠᱷᱮᱞ ᱠᱮᱜᱼᱟ ᱵᱮᱥ᱾ ᱦᱳᱭ, ᱦᱳᱭ᱾ ᱟᱨ ᱚᱱᱟ ᱤᱫᱤ ᱛᱮ ᱤᱧ ᱦᱚᱸ ᱦᱚᱥᱞᱟ ᱛᱤᱧ ᱵᱟᱲᱦᱟᱣᱮᱱᱟ, ᱜᱳᱞ ᱠᱮᱜᱼᱟᱹᱧ᱾ ᱴᱷᱤᱠ ᱜᱮᱭᱟ, ᱟᱨ ᱛᱮᱦᱮᱧ ᱢᱟᱢ ᱜᱳᱞ ᱢᱟᱢ ᱜᱳᱞ ᱠᱮᱫ, ᱟᱹᱰᱤ ᱛᱮᱫ ᱜᱮᱢ ᱨᱟᱹᱥᱠᱟᱹ ᱠᱟᱱᱟ ᱪᱮ? ᱯᱷᱟᱥᱴ ᱴᱟᱭᱤᱢ ᱜᱳᱞ ᱮᱫ ᱪᱮ ᱨᱟᱹᱥᱠᱟᱹ ᱥᱚᱠᱛᱚ ᱵᱩᱡᱷᱟᱹᱜᱼᱟ᱾ ᱦᱳᱭ, ᱱᱤᱭᱟᱹ ᱡᱮᱥᱮ ᱞᱤᱜᱽ ᱨᱮ ᱤᱧᱟᱹᱜ ᱥᱮᱠᱮᱱᱰ ᱢᱮᱪ ᱠᱟᱱᱟ ᱟᱨ ᱵᱟᱝ, ᱛᱮᱦᱮᱧ ᱨᱮ ᱜᱳᱞ ᱟᱠᱟᱫ ᱢᱟᱱᱮ ᱨᱟᱹᱥᱠᱟᱹ ᱛᱮ ᱠᱷᱚᱨᱪᱚᱭᱟ ᱱᱟᱦᱟᱜ, ᱟᱨ ᱵᱷᱤᱰᱤᱭᱳ ᱱᱟᱦᱟᱜ ᱫᱮᱠᱷᱟᱣ ᱦᱩᱭᱩᱜᱼᱟ᱾ ᱛᱮᱦᱮᱧ ᱥᱩᱨᱚᱡᱽ ᱢᱟᱨᱰᱤ ᱠᱷᱚᱨᱪᱚ ᱠᱮᱜᱼᱟ ᱢᱮᱱᱛᱮ᱾ ᱠᱷᱚᱨᱪᱚᱭᱟ ᱥᱮ ᱛᱮᱦᱮᱧ? ᱠᱷᱚᱨᱪᱚᱭᱟ ᱪᱮ? ᱠᱷᱚᱨᱪᱟ ᱫᱚ ᱟᱵᱚᱣᱟᱜ ᱫᱚ ᱫᱤᱱ ᱜᱮ ᱫᱟᱜ, ᱵᱟᱝ ᱜᱮ ᱵᱟᱹᱱᱩᱜᱼᱟ᱾ ᱟᱢ ᱢᱟ ᱛᱤᱥ ᱦᱚᱸ ᱵᱟᱝ ᱟᱢ ᱦᱚᱞᱟ ᱯᱟᱞᱮ 1100 ᱜᱟᱱ ᱨᱮᱭᱟᱜ ᱞᱮ ᱡᱚᱢ ᱠᱟᱜ᱾ ᱢᱟᱨᱠᱮᱴ ᱵᱷᱮᱞᱩ ᱵᱟᱲᱟᱭᱮᱱᱟ, ᱞᱟᱹᱭ ᱟᱠᱚ ᱢᱮ᱾ ᱱᱤᱛᱚᱜ ᱢᱟᱨᱠᱮᱴ ᱵᱷᱮᱞᱩ ᱛᱟᱭ ᱱᱩᱭᱟᱜ ᱡᱟᱹᱥᱛᱤ ᱟᱠᱟᱱᱟ, ᱪᱮᱫᱟᱜ ᱥᱮ ᱜᱳᱞ ᱠᱮᱜᱼᱟ ᱪᱮ, ᱱᱤᱛᱚᱜ ᱯᱷᱚᱨᱚᱢ ᱨᱮ ᱦᱤᱡᱩᱜ ᱠᱟᱱᱟ᱾ ᱦᱳᱭ, ᱦᱳᱭ᱾ ᱵᱚᱠᱚᱧ ᱫᱚ ᱤᱱᱡᱩᱨᱤ ᱫᱷᱟᱨᱟ ᱨᱮ ᱛᱟᱦᱮᱸ ᱞᱮᱱᱟ, ᱚᱱᱟᱛᱮ ᱵᱟᱭ ᱠᱷᱮᱞᱟ ᱪᱮ? ᱟᱫᱚ ᱟᱯᱮ, ᱦᱮᱸ? ᱟᱢᱟᱜ ᱵᱷᱤᱰᱤᱭᱳ? ᱤᱧ ᱫᱚ ᱵᱟᱹᱧ ᱜᱳᱞ ᱫᱟᱲᱮᱭᱟᱫᱟ᱾ ᱮᱱᱟ ᱢᱮᱞᱟ ᱟᱫᱷᱟᱨ ᱜᱳᱞ ᱠᱟᱛᱷᱟ, ᱱᱤᱛᱚᱜ ᱵᱟᱢ ᱜᱳᱞ ᱟᱠᱟᱫᱟ᱾ ᱟᱨ ᱜᱚᱨᱚᱵ ᱫᱟ, ᱠᱮᱥᱟ ᱟᱡ ᱫᱚ ᱯᱩᱨᱟ ᱯᱷᱩᱞ ᱢᱮᱪ ᱠᱷᱮᱞᱟ᱾ ᱛᱚ ᱠᱮᱥᱟ ᱞᱟᱜᱟ ᱢᱮᱪ ᱠᱷᱮᱞ ᱠᱮ? मैच खेल के बहुत अच्छा लगा, पर टीम के लिए गोल नहीं मारने सका आज हम। हाँ। नेक्स्ट मैच में गोल जरूर मारेंगे। अच्छा, ठीक है। अब थकावट कैसा लगा? फर्स्ट टाइम खेला क्या? फर्स्ट टाइम खेला, थोड़ा थकावट लगा। अच्छा। नेक्स्ट टाइम नहीं होगा। नेक्स्ट टाइम नहीं गलती होगा। गोल तो जरूर मारेंगे। हाँ, हाँ। ᱵᱚᱨᱚ ᱥᱟᱯᱲᱟᱣ ᱠᱟᱛᱮ ᱛᱟᱵᱚᱱ ᱟᱹᱰᱤ ᱦᱚᱨᱚᱵᱚᱨᱚ ᱞᱮ ᱦᱮᱡ ᱮᱱᱟ᱾ ᱱᱚᱣᱟ ᱪᱮᱫ ᱡᱟᱭᱜᱟ ᱠᱟᱱᱟ, ᱨᱚᱧᱡᱤᱛ ᱵᱚᱠᱚᱧ? ᱥᱟᱞᱜᱟᱡᱩᱲᱤ᱾ ᱥᱟᱞᱜᱟᱡᱩᱲᱤ᱾ ᱟᱨ ᱱᱤᱛᱚᱜ ᱫᱚ ᱱᱟᱦᱟᱜ ᱟᱹᱰᱤ ᱤᱱᱴᱟᱨᱮᱥᱴᱤᱝ ᱵᱷᱤᱰᱤᱭᱳ ᱱᱟᱦᱟᱜ ᱦᱩᱭᱩᱜᱼᱟ, ᱪᱮᱫᱟᱜ ᱥᱮ ᱱᱤᱛᱚᱜ ᱫᱚ ᱵᱟᱨᱛᱷᱰᱮ ᱥᱮᱞᱤᱵᱨᱮᱥᱚᱱ ᱡᱚᱢ ᱱᱟᱦᱟᱜ ᱞᱮ ᱥᱮᱱᱚᱜ ᱠᱟᱱᱟ᱾ ᱢᱟᱱᱮ ᱚᱱᱟ ᱫᱚ ᱡᱚᱢ ᱥᱟᱞᱟᱜ ᱜᱮ ᱥᱚᱢᱟᱱ, ᱪᱮᱫᱟᱜ ᱥᱮ ᱥᱮᱴᱮᱨ ᱞᱮᱱ ᱜᱮ ᱱᱟᱦᱟᱜ ᱵᱚ, ᱟᱨ ᱢᱟᱱᱮ ᱥᱮᱴᱮᱨ ᱠᱟᱛᱮ ᱱᱟᱦᱟᱜ ᱤᱧ ᱞᱟᱹᱭ ᱟᱵᱚᱱᱟ᱾ ᱟᱨ ᱠᱚᱲᱟ ᱠᱚ ᱱᱩᱠᱩ ᱡᱚᱛᱚ ᱴᱟᱴᱟ ᱢᱳᱴᱚᱨᱥ ᱠᱚᱲᱟ, ᱟᱞᱮ ᱱᱟᱦᱟᱜ ᱱᱚᱰᱮ ᱢᱮᱱᱟᱜ ᱞᱮᱭᱟ ᱪᱷᱚ ᱡᱚᱱ, ᱟᱨ ᱵᱟᱫ ᱵᱟᱹᱠᱤ ᱫᱚ ᱱᱟᱦᱟᱜ ᱦᱟᱱᱛᱮ ᱨᱮ ᱢᱮᱱᱟᱜ ᱠᱚᱣᱟ, ᱥᱩᱨᱚᱡᱽ ᱛᱟᱠᱚ ᱱᱟᱦᱟᱜ ᱠᱚ ᱥᱮᱱᱚᱜᱼᱟ᱾ ᱛᱚ ᱚᱠᱚᱭᱟᱜ ᱵᱟᱨᱛᱷᱰᱮ ᱠᱟᱱᱟ ᱱᱟᱦᱟᱜ, ᱱᱚᱣᱟ ᱟᱞᱮ ᱪᱷᱚ ᱡᱚᱱ ᱵᱷᱤᱛᱟᱹᱨ ᱠᱷᱚᱱᱟᱜ ᱱᱟᱦᱟᱜ ᱦᱟᱸᱰᱮ ᱥᱮᱴᱮᱨ ᱠᱟᱛᱮ ᱱᱟᱦᱟᱜ ᱤᱧ ᱫᱮᱠᱷᱟᱣ ᱯᱮᱭᱟ ᱛᱟᱵᱚᱱ᱾ ᱚᱱᱠᱟ ᱱᱟᱦᱟᱜ ᱛᱟᱵᱚᱱ ᱱᱤᱛᱚᱜ ᱢᱟ ᱯᱨᱚᱢᱳᱫ ᱱᱚᱜᱚᱨ ᱨᱮ ᱢᱮᱱᱟᱜ ᱵᱚᱱᱟ, ᱟᱨ ᱛᱮᱦᱮᱧ ᱫᱚ ᱱᱟᱦᱟᱜ ᱚᱱᱟ ᱠᱷᱟᱹᱛᱤᱨ ᱛᱮ ᱦᱮᱡ ᱦᱩᱭᱱᱟ᱾ ᱟᱨ ᱱᱩᱭ ᱪᱷᱩᱴᱩ ᱫᱟ ᱜᱮ, ᱫᱟᱫᱟ ᱱᱚᱛᱮ ᱵᱮᱥ ᱴᱷᱤᱠ ᱧᱮᱞ ᱧᱚᱜᱚᱜ ᱢᱮ᱾ ᱱᱩᱭ ᱱᱟᱦᱟᱜ, ᱦᱮᱯᱤ ᱵᱟᱨᱛᱷᱰᱮ᱾ Thank you. ᱛᱟᱭᱱᱚᱢ ᱛᱟᱭᱱᱚᱢ ᱫᱷᱟᱨᱟᱛᱮ᱾ ᱟᱫᱚ ᱦᱮᱯᱤ ᱵᱟᱨᱛᱷᱰᱮ ᱯᱟᱨᱴᱤ ᱜᱮ ᱱᱟᱦᱟᱜ ᱱᱚᱜᱼᱚᱭ ᱱᱟᱦᱟᱜ ᱡᱚᱢᱮᱫᱼᱟ ᱞᱮ᱾ ᱟᱨ ᱤᱧ ᱫᱚ ᱱᱟᱦᱟᱜ ᱱᱚᱣᱟ ᱪᱮᱫ ᱯᱷᱟᱥᱴ ᱴᱟᱭᱤᱢ ᱤᱧ ᱡᱚᱢᱮᱫᱼᱟ, ᱵᱷᱮᱡᱽ ᱵᱟᱨᱜᱟᱨ ᱠᱟᱱᱟ ᱱᱟᱦᱟᱜ ᱱᱚᱣᱟ ᱫᱚ, ᱯᱷᱟᱥᱴ ᱴᱟᱭᱤᱢ ᱤᱧᱟᱹᱜ ᱡᱤᱵᱚᱱ ᱨᱮᱱᱟᱜ᱾ ᱟᱫᱚ ᱴᱟᱴᱟ ᱵᱟᱡᱟᱨ ᱨᱮᱢ ᱛᱟᱦᱮᱱ ᱠᱷᱟᱱ ᱱᱟᱥᱮᱱᱟᱜ ᱪᱮᱧᱡᱽ ᱢᱟ ᱦᱩᱭᱩᱜ ᱜᱮᱭᱟ᱾ ᱟᱨ ᱪᱟᱹᱠᱨᱤ ᱦᱚᱯᱚᱱ ᱠᱟᱱᱟᱭ ᱪᱮ ᱱᱟᱥᱮᱱᱟᱜ ᱚᱱᱟᱛᱮ ᱞᱟᱥᱴ ᱫᱷᱟᱨᱟ ᱨᱮ ᱵᱟᱨᱛᱷᱰᱮ ᱯᱟᱨᱴᱤ ᱮᱢᱟᱞᱮ ᱠᱟᱱᱟ, ᱚᱱᱟᱜᱮ ᱟᱹᱰᱤ ᱨᱟᱹᱥᱠᱟᱹᱧ ᱵᱩᱡᱷᱟᱹᱣᱮᱫᱼᱟ, ᱟᱹᱰᱤ ᱨᱟᱹᱥᱠᱟᱹ᱾ ᱟᱨ ᱞᱟᱡ ᱯᱮᱨᱮᱡ ᱞᱮ ᱡᱚᱢ ᱠᱟᱜ ᱠᱟᱱᱟ ᱟᱞᱮ ᱠᱟᱸᱜᱟᱲ ᱦᱚᱸ᱾ ᱛᱤᱥ ᱨᱮ ᱵᱟᱞᱮ ᱧᱮᱞ ᱡᱚᱝ ᱠᱟᱱ ᱞᱮᱠᱟ᱾ ᱨᱟᱡᱩ, ᱨᱟᱡᱩ ᱫᱟ᱾ ᱟᱪᱪᱷᱟ, ᱱᱚᱣᱟ ᱫᱚ ᱯᱷᱟᱥᱴ ᱴᱟᱭᱤᱢ ᱮᱢ ᱡᱚᱢᱟ ᱪᱮ ᱛᱮᱦᱮᱧ ᱮᱢ ᱡᱚᱢᱟ? ᱞᱟᱹᱭ ᱢᱮ ᱥᱟᱹᱨᱤ ᱥᱟᱹᱨᱤ᱾ ᱦᱮᱸ, ᱚᱠᱟᱨᱮᱢ ᱡᱚᱢ ᱟᱠᱟᱫ ᱢᱟᱲᱟᱝ? ᱟᱯᱮ ᱥᱮᱫ ᱨᱮ ᱧᱟᱢᱚᱜᱼᱟ? ᱟᱯᱮ ᱥᱮᱫ ᱢᱟ ᱵᱩᱨᱩ ᱫᱤᱥᱚᱢ ᱠᱟᱱᱟ, ᱚᱠᱟ ᱥᱮᱫ ᱨᱮ ᱧᱟᱢᱚᱜᱼᱟ? ᱮᱲᱮ ᱠᱟᱱᱟ᱾ ᱱᱟᱹᱨᱩ ᱨᱮ ᱧᱟᱢᱚᱜᱼᱟ᱾ ᱱᱟᱹᱨᱩ ᱨᱮ᱾ ᱪᱮᱫ ᱠᱟᱱᱟ ᱧᱩᱛᱩᱢ ᱞᱟᱹᱭ ᱢᱮᱥᱮ᱾ ᱵᱟᱭ ᱵᱟᱲᱟᱭᱟ, ᱯᱷᱟᱥᱴ ᱴᱟᱭᱤᱢ ᱮ ᱡᱚᱢᱟ, ᱮᱲᱮ ᱠᱟᱱᱟ ᱛᱚ, ᱥᱟᱹᱨᱤ ᱠᱟᱛᱷᱟ᱾ ᱞᱟᱹᱭ ᱢᱮ, ᱞᱟᱹᱭ ᱢᱮ᱾ ᱡᱚᱢ ᱞᱟᱹᱜᱤᱫ᱾ ᱱᱚᱣᱟ ᱫᱚ ᱪᱮᱫ ᱵᱚᱠᱚᱧ ᱠᱟᱱᱟ? ᱢᱤᱠᱥ ᱨᱟᱭᱤᱥ᱾ ᱢᱤᱠᱥ ᱨᱟᱭᱤᱥ ᱠᱟᱱᱟ, mix rice. Chicken rice. Chicken rice. ᱟᱨ ᱵᱚᱠᱚᱧ ᱜᱮ ᱞᱟᱹᱭ ᱧᱚᱜ ᱢᱮ, ᱱᱚᱣᱟ ᱯᱷᱟᱥᱴ ᱴᱟᱭᱤᱢ ᱡᱚᱢᱮᱫᱼᱟ ᱪᱮ ᱛᱮᱦᱮᱧ ᱮᱢ ᱡᱚᱢᱮᱫᱼᱟ? ᱛᱮᱦᱮᱧ ᱢᱟᱱᱮ ᱱᱤᱛᱚᱜ ᱡᱮᱧ ᱡᱚᱢᱮᱫ, ᱪᱮᱫ ᱠᱟᱱᱟ ᱚᱱᱟ ᱧᱩᱛᱩᱢ ᱦᱚᱸ ᱵᱟᱹᱧ ᱵᱟᱲᱟᱭᱟ᱾ ᱛᱚ ᱡᱚᱢ ᱫᱚᱢ ᱡᱚᱢᱮᱫᱼᱟ᱾ ᱥᱚᱲᱮ ᱫᱟᱠᱟ ᱞᱮᱠᱟ ᱵᱩᱡᱷᱟᱹᱜ ᱠᱟᱱᱟ᱾ ᱟᱫᱚ ᱟᱹᱰᱤ ᱨᱟᱹᱥᱠᱟᱹ ᱵᱩᱡᱷᱟᱹᱣᱮᱫᱼᱟ ᱞᱮ ᱪᱷᱳᱴᱩ ᱫᱟ, ᱛᱮᱦᱮᱧ ᱢᱟᱱᱮ ᱵᱟᱨᱛᱷᱰᱮ ᱥᱮᱞᱤᱵᱨᱮᱥᱚᱱ ᱢᱟ ᱵᱟᱞᱮ ᱢᱟᱱᱟᱣ ᱫᱟᱲᱮᱭᱟᱫᱼᱟ, ᱪᱮᱫᱟᱜ ᱥᱮ ᱢᱟᱱᱮ ᱤᱱᱟᱹ ᱦᱤᱞᱳᱜ ᱯᱨᱮᱠᱴᱤᱥ ᱦᱚᱸ ᱵᱟᱞᱮ ᱥᱮᱱ ᱞᱮᱱᱟ ᱪᱮ, ᱚᱱᱟ ᱦᱤᱥᱟᱹᱵ ᱛᱮ ᱵᱟᱞᱮ ᱢᱟᱱᱟᱣ ᱫᱟᱲᱮᱭᱟᱫᱼᱟ ᱛᱟᱵᱚᱱ᱾ ᱟᱫᱚ ᱛᱮᱦᱮᱧ ᱞᱮ ᱡᱚᱛᱚ ᱦᱚᱲ ᱞᱮ ᱧᱟᱯᱟᱢ ᱮᱱᱟ ᱪᱮ, ᱟᱨ ᱠᱚᱲᱟ ᱠᱚᱦᱚᱸ ᱟᱹᱰᱤ ᱟᱹᱰᱤ ᱥᱟᱺᱜᱤᱧ ᱨᱮᱱ ᱠᱟᱱᱟ ᱠᱚ, ᱮᱱᱠᱷᱟᱱ ᱩᱱᱠᱩ ᱦᱟᱱᱛᱮ ᱠᱚ ᱥᱮᱱ ᱮᱱᱟ, ᱮᱱᱠᱷᱟᱱ ᱡᱟᱦᱟᱸ ᱛᱤᱱᱟᱹᱜ ᱵᱟᱫ ᱵᱟᱹᱠᱤ ᱱᱮᱛᱮ ᱨᱮᱱ ᱠᱚᱲᱟ ᱥᱟᱞᱟᱜ ᱜᱮ ᱱᱟᱦᱟᱜ ᱤᱧ ᱦᱚᱸ ᱢᱮᱱᱟᱜᱼᱟ, ᱫᱮᱞᱟ ᱯᱟᱨᱴᱤ ᱥᱟᱴᱤᱧ ᱮᱢ ᱧᱚᱜ ᱟᱯᱮᱭᱟ᱾ ᱟᱨ ᱪᱷᱳᱴᱩ ᱫᱟ, ᱟᱹᱰᱤ ᱟᱹᱰᱤ ᱥᱟᱨᱦᱟᱣ ᱤᱧ ᱪᱟᱞᱟᱢ ᱠᱟᱱᱟ᱾ ᱟᱨ ᱱᱚᱝᱠᱟ ᱜᱮ ᱟᱢᱟᱜ ᱛᱟᱲᱟᱢ ᱰᱟᱦᱟᱨ ᱨᱮ ᱥᱟᱹᱜᱩᱱ ᱜᱮ ᱦᱩᱭ ᱠᱚᱜ ᱢᱟ᱾ ᱟᱨ ᱱᱚᱝᱠᱟ ᱜᱮ ᱟᱢᱟᱜ ᱵᱟᱨᱛᱷᱰᱮ ᱥᱮᱴᱮᱨᱚᱜ ᱡᱚᱠᱷᱟᱡ ᱫᱚ ᱱᱚᱝᱠᱟ ᱜᱮ ᱠᱷᱚᱨᱪᱚ ᱵᱚᱨᱪᱚ ᱧᱚᱜ ᱢᱮ ᱠᱚᱲᱟ ᱠᱚ ᱞᱟᱹᱜᱤᱫ᱾ ᱦᱳᱭ, ᱦᱳᱭ᱾ ᱴᱷᱤᱠ ᱜᱮᱭᱟ ᱛᱟᱵᱚᱱ, ᱱᱤᱛᱚᱜ ᱵᱟᱞᱮ ᱰᱮᱨᱤᱭᱟ, ᱠᱟᱹᱴᱤᱡ ᱞᱮ ᱡᱚᱢ ᱧᱚᱜ ᱞᱮᱜᱮ᱾ ᱟᱨ ᱤᱧ ᱫᱚ ᱱᱟᱦᱟᱜ ᱱᱚᱜᱼᱚᱭ ᱛᱟᱵᱚᱱ ᱵᱚᱨᱜᱚᱨ ᱱᱟᱦᱟᱜ, ᱯᱚᱱᱤᱨ ᱵᱚᱨᱜᱚᱨ ᱠᱟᱱᱟ᱾ ᱟᱨ ᱟᱸᱥ ᱠᱚᱫᱚ ᱱᱟᱦᱟᱜ ᱟᱞᱚᱯᱮ ᱟᱥᱚᱜᱼᱟ ᱛᱟᱵᱚᱱ᱾ ᱥᱩᱨᱚᱡᱽ ᱫᱟ ᱦᱚᱸ ᱟᱹᱰᱤ ᱛᱟᱭᱱᱚᱢ ᱛᱟᱭᱱᱚᱢᱮ ᱦᱮᱡ ᱮᱱᱟ᱾ ᱟᱨ ᱟᱞᱮ ᱠᱚᱲᱟ ᱠᱚᱫᱚ ᱱᱟᱦᱟᱜ ᱡᱚᱛᱚ ᱞᱮ ᱡᱚᱢ ᱪᱟᱵᱟ ᱟᱠᱟᱜᱼᱟ᱾ ᱟᱨ ᱪᱮᱫ ᱞᱮᱠᱟ ᱥᱩᱨᱚᱡᱽ ᱫᱟ, ᱛᱮᱦᱮᱧ ᱢᱟᱢ ᱜᱳᱞ ᱟᱠᱟᱫ ᱫᱚ, ᱟᱫᱚ ᱟᱢ ᱯᱟᱹᱨᱤᱢ ᱠᱷᱚᱨᱪᱚ ᱟᱞᱮᱭᱟ ᱪᱮ ᱱᱤᱛᱚᱜ ᱫᱚ? ᱦᱮᱸ? ᱡᱚᱢ ᱦᱩᱭ ᱟᱠᱟᱜᱼᱟ᱾ ᱨᱟᱡᱩ ᱫᱟ, ᱟᱨᱮᱢ ᱡᱚᱢᱟ ᱪᱮ ᱤᱱᱟᱹᱜ ᱜᱮ? ᱟᱨ ᱡᱚᱢ ᱫᱚ? ᱟᱨᱦᱚᱸ? ᱟᱢᱟᱜ ᱯᱷᱤᱨᱤᱭᱟᱜ ᱢᱟ ᱵᱟᱢ ᱟᱲᱟᱜᱟᱜ ᱫᱚ᱾ ᱟᱞᱠᱟᱛᱨᱟ ᱦᱚᱸᱢ ᱡᱚᱢ ᱠᱟᱜᱼᱟ ᱯᱷᱤᱨᱤᱭᱟᱜ ᱫᱚ᱾ ᱱᱮᱰᱮ ᱡᱚᱢ ᱵᱟᱲᱟ ᱦᱩᱭ ᱠᱟᱛᱮᱫ ᱦᱚᱸ ᱟᱹᱰᱤ ᱨᱟᱹᱥᱠᱟᱹ ᱨᱮᱱᱟᱜ ᱠᱟᱛᱷᱟ, ᱱᱩᱭ ᱫᱟᱫᱟ ᱥᱟᱞᱟᱜ ᱧᱟᱯᱟᱢ ᱦᱩᱭᱱᱟ᱾ ᱟᱨ ᱱᱩᱭ ᱫᱟᱫᱟ ᱫᱚ ᱱᱟᱦᱟᱜ ᱵᱟᱯᱮ ᱪᱤᱱᱦᱟᱹᱣ ᱜᱚᱫ ᱟᱠᱟᱫᱮᱭᱟ ᱯᱟᱞᱮᱫ᱾ ᱱᱩᱭ ᱫᱚ ᱱᱟᱦᱟᱜ ᱟᱞᱮ ᱩᱯᱩᱨ ᱵᱮᱲᱟ, ᱢᱟᱱᱮ ᱟᱞᱮ ᱟᱹᱛᱩ ᱥᱩᱨ ᱱᱟᱦᱟᱜ ᱩᱯᱩᱨ ᱵᱮᱲᱟ, ᱢᱟᱱᱮ ᱟᱞᱮ ᱟᱹᱛᱩ ᱠᱷᱚᱱᱟᱜ 5 ᱠᱤᱞᱳᱢᱤᱴᱟᱨ ᱦᱩᱭᱩᱜᱼᱟ ᱩᱯᱩᱨ ᱵᱮᱲᱟ᱾ ᱟᱫᱚ ᱩᱯᱩᱨ ᱵᱮᱲᱟ ᱨᱤᱱᱤᱡ ᱠᱟᱱᱟ ᱱᱟᱦᱟᱜ᱾ ᱟᱨ ᱚᱱᱠᱟ ᱧᱮᱞ ᱛᱮᱢᱟ ᱥᱟᱫᱟ ᱥᱤᱫᱟᱹ ᱦᱚᱲ ᱜᱮᱯᱮ ᱧᱮᱞᱮ ᱠᱟᱱᱟ᱾ ᱟᱫᱚ ᱫᱨᱚᱯᱚᱫᱤ ᱢᱩᱨᱢᱩ ᱱᱟᱦᱟᱜ ᱡᱟᱦᱟᱸ ᱟᱵᱚ ᱤᱱᱰᱤᱭᱟ ᱨᱤᱱᱤᱡ ᱨᱟᱥᱴᱨᱚᱯᱚᱛᱤ ᱟᱡ ᱫᱟᱹᱭ ᱠᱟᱱᱟ ᱱᱟᱦᱟᱜ, ᱢᱟᱱᱮ ᱱᱩᱭ ᱟᱡ ᱫᱟᱹᱭ ᱱᱟᱦᱟᱜ ᱫᱨᱚᱯᱚᱫᱤ ᱢᱩᱨᱢᱩ᱾ ᱟᱨ ᱱᱩᱭ ᱥᱟᱞᱟᱜ ᱧᱟᱯᱟᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱫᱚ ᱱᱚᱰᱮ ᱮᱢᱟᱨᱡᱮᱱᱥᱤ ᱠᱟᱹᱢᱤ ᱛᱟᱦᱮᱸ ᱞᱮᱱᱟ ᱛᱟᱭ ᱱᱚᱣᱟ ᱴᱟᱴᱟ ᱵᱟᱡᱟᱨ ᱨᱮᱜᱮ᱾ ᱟᱫᱚ ᱱᱮᱛᱮ ᱨᱮ ᱧᱟᱯᱟᱢ ᱦᱩᱭᱱᱟ ᱴᱟᱴᱠᱟ ᱜᱮ᱾ ᱟᱫᱚ ᱪᱮᱫ ᱠᱟᱹᱢᱤ ᱨᱮ ᱦᱮᱡ ᱦᱩᱭ ᱞᱮᱱᱟ ᱚᱱᱠᱟ ᱫᱚ? ᱱᱚᱰᱮ ᱩᱱᱠᱩ ᱠᱚᱲᱟ ᱠᱚ ᱥᱟᱞᱟᱜ ᱥᱮᱱ ᱞᱮᱱᱟ ᱠᱚ, ᱟᱹᱜᱩ ᱞᱮᱫᱤᱧᱟ ᱠᱚ, ᱟᱠᱚᱣᱟᱜ ᱠᱟᱹᱢᱤ ᱠᱟᱹᱡ ᱛᱟᱦᱮᱸ ᱧᱚᱜ ᱞᱮᱱᱟ᱾ ᱟᱪᱪᱷᱟ, ᱟᱪᱪᱷᱟ᱾ ᱜᱚᱲᱚ ᱜᱚᱯᱚᱲᱚ᱾ ᱟᱪᱪᱷᱟ, ᱛᱮᱦᱮᱧ ᱫᱚ ᱱᱟᱦᱟᱜ ᱛᱟᱦᱮᱸ ᱦᱩᱭᱩᱜᱼᱟ, ᱜᱟᱯᱟ ᱚᱲᱟᱜ ᱥᱮᱫ ᱠᱚᱛᱮ ᱚᱲᱟᱜ ᱫᱚ ᱨᱩᱣᱟᱹᱲ ᱦᱩᱭᱩᱜᱼᱟ᱾ ᱛᱮᱦᱮᱧ ᱛᱟᱦᱮᱸ ᱦᱩᱭᱩᱜ ᱠᱟᱱᱟ, ᱜᱟᱯᱟ ᱱᱟᱦᱟᱜ ᱥᱮᱛᱟᱜ ᱨᱩᱣᱟᱹᱲ ᱦᱩᱭᱩᱜᱼᱟ᱾ ᱟᱪᱪᱷᱟ, ᱦᱳᱭ, ᱫᱨᱚᱯᱚᱫᱤ ᱢᱟ ᱱᱟᱦᱟᱜ, ᱫᱨᱚᱯᱚᱫᱤ ᱢᱩᱨᱢᱩ ᱟᱵᱚ ᱤᱱᱰᱤᱭᱟ ᱨᱤᱱᱤᱡ ᱨᱟᱥᱴᱨᱚᱯᱚᱛᱤ, ᱩᱱᱤ ᱢᱟ ᱱᱟᱦᱟᱜ ᱟᱢ ᱫᱟᱹᱭ ᱠᱟᱱᱟ ᱱᱟᱦᱟᱜ᱾ ᱫᱟᱹᱭ ᱠᱟᱱᱟᱭ᱾ ᱦᱳᱭ, ᱢᱟᱱᱮ, ᱟᱨ ᱟᱞᱮ, ᱟᱫᱚ ᱪᱮᱫ ᱞᱮᱠᱟ ᱱᱟᱦᱟᱜ ᱩᱱᱤ ᱥᱟᱹᱜᱟᱹᱭ ᱫᱚ ᱱᱟᱦᱟᱜ ᱪᱮᱫ ᱞᱮᱠᱟᱛᱮ ᱩᱱᱤ ᱫᱚ ᱫᱟᱹᱭ ᱱᱟᱦᱟᱜ ᱦᱩᱭᱱᱟ, ᱪᱮᱫ ᱞᱮᱠᱟ ᱟᱯᱮ ᱩᱱᱤ ᱫᱚ ᱱᱤᱡᱚᱨ ᱤᱧ ᱢᱟᱨᱟᱝᱵᱟ ᱦᱚᱯᱚᱱ ᱮᱨᱟ ᱠᱟᱱᱟᱭ, ᱢᱟᱨᱟᱝᱤᱡ᱾ ᱟᱪᱪᱷᱟ, ᱟᱪᱪᱷᱟ᱾ ᱛᱚ ᱫᱟᱹᱭ ᱠᱟᱱᱟᱭ᱾ ᱤᱧ ᱵᱟᱵᱟ ᱫᱚ ᱦᱩᱰᱤᱧᱟ, ᱟᱡ ᱵᱟᱵᱟ ᱫᱚ ᱢᱟᱨᱟᱝᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱵᱟᱵᱟ ᱛᱟᱹᱠᱤᱱ ᱫᱚ ᱵᱚᱭᱦᱟ ᱠᱟᱱᱟ ᱠᱤᱱ᱾ ᱟᱪᱪᱷᱟ, ᱟᱪᱪᱷᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ, ᱱᱚᱰᱮ ᱧᱟᱯᱟᱢ ᱦᱩᱭᱱᱟ᱾ ᱟᱨ ᱩᱱᱟᱹᱜ ᱵᱟᱠᱚ ᱪᱤᱱᱦᱟᱹᱣ ᱜᱚᱫ ᱟᱠᱟᱫ ᱢᱮᱭᱟ, ᱟᱫᱚ ᱫᱮᱠᱷᱟ ᱢᱟ ᱫᱚᱨᱠᱟᱨ ᱜᱮ᱾ ᱦᱳᱭ, ᱦᱳᱭ᱾ ᱟᱵᱚ ᱟᱹᱛᱩ ᱥᱩᱯᱩᱨ ᱦᱚᱲ ᱠᱟᱛᱮᱫ᱾ ᱦᱳᱭ᱾ ᱴᱷᱤᱠ ᱜᱮᱭᱟ᱾ ᱴᱷᱤᱠ ᱜᱮᱭᱟ᱾ ᱴᱷᱤᱠ ᱜᱮᱭᱟ᱾ ᱱᱚᱝᱠᱟ ᱜᱮ ᱱᱟᱦᱟᱜ ᱟᱨᱚ ᱵᱚᱱ ᱧᱟᱯᱟᱢᱟ᱾ ᱧᱟᱯᱟᱢ ᱵᱚ᱾ ᱦᱳᱭ, ᱴᱷᱤᱠ᱾ ᱴᱷᱤᱠ ᱜᱮᱭᱟ ᱛᱚᱵᱮ ᱢᱟ᱾ ᱦᱚᱸ, ᱢᱟ᱾ 7:27 ᱛᱟᱵᱚᱱ ᱦᱩᱭᱱᱟ, ᱱᱤᱛᱚᱜ ᱫᱚ ᱱᱟᱦᱟᱜ ᱞᱮ ᱡᱮ ᱡᱟᱦᱟᱨᱚᱜ ᱠᱟᱱᱟ᱾ ᱟᱨ ᱛᱮᱦᱮᱧᱟᱜ ᱟᱠᱷᱲᱟ ᱫᱚ ᱱᱚᱰᱮ ᱜᱮᱞᱮ ᱵᱷᱟᱸᱜᱚᱲ ᱠᱟᱜ ᱠᱟᱱᱟ᱾ ᱦᱮᱸ? ᱱᱤᱛᱚᱜ ᱫᱚ ᱱᱟᱦᱟᱜ ᱜᱳᱵᱤᱱᱫᱯᱩᱨ ᱥᱮᱴᱮᱨ ᱦᱩᱭᱱᱟ ᱛᱟᱵᱚᱱ, ᱨᱩᱢ ᱨᱮ ᱢᱤᱱᱟᱹᱧᱟ᱾ ᱟᱨ ᱱᱤᱛᱚᱜ ᱴᱟᱭᱤᱢ ᱫᱚ ᱱᱟᱦᱟᱜ 9:30 ᱵᱟᱡᱮ ᱦᱩᱭᱩᱜ ᱠᱟᱱᱟ᱾ ᱟᱨ ᱛᱮᱦᱮᱧ ᱫᱚ ᱱᱟᱦᱟᱜ ᱚᱱᱮ ᱚᱱᱠᱟ ᱡᱤᱵᱤᱠᱤ ᱥᱟᱞᱟᱜ ᱢᱮᱪ ᱛᱟᱞᱮ ᱛᱟᱦᱮᱸ ᱞᱮᱱᱟ, 2 ᱜᱳᱞ ᱛᱮᱞᱮ ᱫᱟᱲᱮᱭᱮᱱᱟ᱾ ᱟᱨ ᱱᱮᱠᱥᱴ ᱢᱮᱪ ᱫᱚ ᱱᱟᱦᱟᱜ 5 ᱛᱟᱹᱨᱤᱠᱷ ᱛᱟᱞᱮ ᱢᱮᱱᱟᱜᱼᱟ᱾ ᱟᱨ ᱚᱱᱟ ᱚᱠᱟ ᱥᱟᱞᱟᱜ ᱱᱟᱦᱟᱜ ᱢᱮᱱᱟᱜᱼᱟ, ᱚᱱᱟ ᱫᱚ ᱱᱟᱦᱟᱜ ᱱᱮᱠᱥᱴ ᱵᱞᱚᱜ ᱵᱷᱤᱰᱤᱭᱳ ᱠᱚᱨᱮ ᱱᱟᱦᱟᱜ ᱟᱨᱦᱚᱸ ᱞᱟᱹᱭ ᱦᱩᱭᱩᱜᱼᱟ ᱛᱟᱵᱚᱱ᱾ ᱟᱨ ᱛᱷᱟᱢᱮᱞ ᱟᱨ ᱠᱚᱱᱴᱮᱱᱴ ᱧᱮᱞ ᱠᱚᱛᱮ ᱱᱟᱦᱟᱜ ᱯᱮ ᱴᱷᱤᱠᱟᱹᱭᱮᱫ ᱜᱮᱭᱟ, ᱚᱥᱟᱹᱜᱩᱱ ᱠᱟᱛᱷᱟᱧ ᱚᱞ ᱟᱠᱟᱫᱼᱟ᱾ ᱟᱫᱚ ᱚᱥᱟᱹᱜᱩᱱ ᱠᱟᱛᱷᱟ ᱫᱚ ᱱᱟᱦᱟᱜ ᱱᱚᱜᱼᱚᱭ ᱱᱚᱣᱟ ᱠᱟᱱᱟ, ᱱᱤᱛᱚᱜ ᱤᱧ ᱞᱟᱹᱭ ᱟᱯᱮ ᱠᱟᱱᱟ᱾ ᱟᱨ ᱱᱚᱣᱟ ᱫᱷᱟᱣ JSA league ᱫᱚ ᱮᱱᱮᱡ ᱫᱩᱧ ᱮᱱᱮᱡ ᱠᱟᱱ ᱜᱮᱭᱟ ᱛᱟᱵᱚᱱ, ᱯᱷᱤᱴ ᱨᱮ ᱛᱟᱦᱮᱸ ᱠᱟᱛᱮ ᱫᱚ ᱵᱟᱹᱧ ᱮᱱᱮᱡ ᱠᱟᱱᱟ, ᱪᱮᱫᱟᱜ ᱥᱮ ᱢᱟᱲᱟᱝ ᱤᱱᱡᱩᱨᱤ ᱟᱠᱟᱱᱟᱹᱧ, ᱞᱟᱹᱭ ᱟᱠᱟᱫ ᱯᱮ ᱜᱮᱭᱟ᱾ ᱚᱱᱟ ᱤᱱᱡᱩᱨᱤ ᱜᱮ ᱵᱟᱡᱟᱜ ᱠᱷᱟᱱᱤᱧ ᱦᱟᱹᱥᱩᱧ ᱠᱟᱱᱟ ᱛᱟᱵᱚᱱ, ᱚᱱᱟ ᱱᱚᱣᱟ ᱜᱮ ᱫᱩᱠ ᱨᱮᱱᱟᱜ ᱠᱟᱛᱷᱟ᱾ ᱟᱨ ᱚᱱᱟ ᱤᱱᱡᱩᱨᱤ ᱢᱟ ᱪᱟᱵᱟᱜ ᱢᱟ ᱪᱟᱵᱟᱜ ᱪᱮᱛᱟᱱ ᱨᱮ ᱚᱱᱠᱟ ᱢᱮᱱᱟᱜ ᱜᱮᱭᱟ, ᱛᱚ ᱨᱮᱥᱴ ᱞᱮᱠᱷᱟᱱ ᱫᱚ ᱯᱩᱨᱟᱹᱯᱩᱨᱤ ᱪᱟᱵᱟ ᱩᱛᱟᱹᱨᱚᱜ ᱜᱚᱫᱚᱜᱼᱟ᱾ ᱟᱫᱚ ᱚᱱᱟ ᱪᱟᱵᱟᱜ ᱟᱹᱣᱨᱤ ᱪᱟᱵᱟᱜ ᱨᱮᱜᱮ ᱟᱨ ᱢᱤᱫᱴᱟᱝ ᱯᱨᱚᱵᱞᱮᱢ ᱛᱤᱧ᱾ ᱯᱨᱚᱵᱞᱮᱢ ᱫᱚ ᱱᱚᱣᱟ ᱠᱟᱱᱟ ᱡᱮ ᱥᱮᱫᱟᱭ ᱛᱟᱦᱮᱸᱫ, ᱥᱮᱫᱟᱭ ᱫᱚ ᱩᱱᱟᱹᱜ ᱥᱮᱫᱟᱭ ᱫᱚ ᱵᱟᱝ, 2018-19 ᱥᱮᱫᱟᱜ ᱠᱟᱛᱷᱟ ᱠᱟᱱᱟ, ᱤᱱᱡᱩᱨᱤ ᱞᱮᱱᱟᱹᱧ ᱛᱟᱦᱮᱸᱫ, ᱚᱱᱟ ᱦᱚᱸ ᱵᱚᱞ ᱮᱱᱮᱡ ᱛᱮᱜᱮ᱾ ᱟᱫᱚ ᱚᱱᱟ ᱤᱱᱡᱩᱨᱤ ᱟᱨ ᱫᱚ ᱟᱡ ᱛᱮᱜᱮ ᱚᱰᱚᱠᱚᱜ ᱠᱟᱱᱟ, ᱵᱟᱡᱟᱣ ᱦᱚᱸ ᱵᱟᱹᱧ ᱵᱟᱡᱟᱣ ᱠᱟᱱᱟ ᱚᱱᱟ ᱫᱚ, ᱟᱫᱚ ᱟᱡ ᱛᱮᱜᱮ ᱚᱰᱚᱠᱚᱜ ᱠᱟᱱᱟ, ᱚᱱᱟᱜᱮ ᱫᱩᱠ ᱨᱮᱱᱟᱜ ᱠᱟᱛᱷᱟ᱾ ᱟᱨ ᱱᱚᱜᱼᱚᱭ ᱱᱚᱝᱠᱟ JSA league ᱨᱮ ᱢᱟᱱᱮ ᱯᱷᱤᱴ ᱨᱮ ᱛᱟᱦᱮᱸ ᱠᱟᱛᱮᱫ ᱦᱚᱸ ᱵᱟᱹᱧ ᱮᱱᱮᱡ ᱫᱟᱲᱮᱭᱟᱜ ᱠᱟᱱᱟ, ᱟᱱᱯᱷᱤᱴ ᱠᱟᱛᱮᱫ ᱜᱮ ᱮᱱᱮᱡ ᱦᱩᱭᱩᱜ ᱠᱟᱱᱟ, ᱚᱱᱟᱜᱮ ᱫᱩᱠᱤᱧ ᱵᱩᱡᱷᱟᱹᱣᱮᱫᱼᱟ᱾ ᱟᱫᱚ ᱛᱤᱥᱤᱧ ᱯᱷᱤᱴᱚᱜᱼᱟ, ᱪᱮ ᱱᱚᱣᱟ ᱫᱚ ᱱᱚᱝᱠᱟ ᱜᱮ ᱛᱟᱦᱮᱸ ᱠᱚᱜᱼᱟ ᱮᱱᱛᱮᱫ, ᱪᱮ ᱤᱱᱡᱩᱨᱤ ᱠᱚ ᱱᱚᱣᱟ ᱨᱮᱥᱴ ᱠᱚᱛᱮ ᱜᱮ ᱪᱟᱵᱟᱜᱼᱟ ᱮᱱᱛᱮᱫ? ᱟᱫᱚ ᱨᱮᱥᱴ ᱦᱚᱸ, ᱨᱮᱥᱴᱚᱜ ᱵᱤᱫᱟᱹᱞ ᱛᱮᱦᱚᱸ JSA league ᱦᱚᱸ ᱪᱟᱵᱟ ᱩᱛᱟᱹᱨᱚᱜ ᱠᱟᱱᱟ, ᱟᱨ ᱵᱟᱢ ᱮᱱᱮᱡ ᱛᱮᱦᱚᱸ ᱮᱱᱛᱮᱫ ᱟᱹᱰᱤ ᱫᱩᱠ ᱜᱮᱢ ᱵᱩᱡᱷᱟᱹᱣᱟ᱾ ᱮᱱᱠᱷᱟᱱ ᱤᱧ ᱦᱚᱸ ᱮᱱᱮᱡ ᱛᱮ ᱦᱩᱭᱟᱹᱧ ᱠᱟᱱ ᱜᱮᱭᱟ, ᱟᱨ ᱤᱱᱟᱹᱜ ᱢᱟ ᱠᱤᱪᱷᱩ ᱢᱟᱵᱚ ᱫᱟᱲᱮᱭᱟᱜ ᱠᱟᱱ ᱜᱮ ᱫᱚ ᱮᱱᱛᱮᱫ, ᱩᱱᱟᱹᱜ ᱦᱚᱸ ᱤᱱᱡᱩᱨᱤ ᱢᱟ ᱵᱟᱹᱧ ᱤᱱᱡᱩᱨᱤ ᱟᱠᱟᱱᱟ ᱡᱮ ᱯᱩᱨᱟᱹᱧ ᱫᱩᱲᱩᱵ ᱩᱛᱟᱹᱨ, ᱢᱟᱱᱮ ᱮᱱᱮᱡ ᱜᱮ ᱵᱟᱹᱧ ᱮᱱᱮᱡ ᱫᱟᱲᱮ ᱩᱛᱟᱹᱨᱚᱜ ᱠᱟᱱᱟ᱾ ᱟᱫᱚ ᱤᱱᱠᱟᱹ ᱫᱚᱧ ᱮᱱᱮᱡ ᱫᱟᱲᱮ ᱩᱛᱟᱹᱨᱚᱜ ᱠᱟᱱ ᱜᱮᱭᱟ, ᱚᱱᱟ ᱦᱤᱥᱟᱹᱵ ᱛᱮ ᱤᱧ ᱦᱚᱸᱧ ᱮᱱᱮᱡ ᱠᱟᱱ ᱜᱮᱭᱟ᱾ ᱛᱚ ᱚᱱᱟᱜᱮ ᱛᱟᱵᱚᱱ ᱚᱥᱟᱹᱜᱩᱱ ᱠᱟᱛᱷᱟ, ᱚᱱᱟᱜᱮ ᱢᱟᱱᱮ ᱱᱚᱣᱟ ᱫᱷᱟᱣ JSA league ᱫᱚ ᱟᱹᱰᱤ ᱛᱮᱧ ᱚᱥᱟᱹᱜᱩᱱ ᱜᱮᱭᱟ᱾ ᱛᱚ ᱫᱟᱲᱮ ᱫᱚᱞᱮ ᱫᱟᱲᱮᱭᱟᱜ ᱠᱟᱱ ᱜᱮᱭᱟ, ᱚᱱᱟᱜᱮ ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ ᱫᱟᱲᱮ ᱫᱚ᱾ ᱟᱫᱚ ᱱᱚᱝᱠᱟ ᱜᱮ ᱞᱮ ᱫᱟᱲᱮ ᱤᱫᱤᱜ ᱠᱷᱟᱱ ᱱᱚᱣᱟ ᱫᱷᱟᱣ ᱦᱚᱸ ᱪᱟᱢᱯᱤᱭᱟᱱᱚᱜ ᱨᱮᱱᱟᱜ ᱟᱥᱟ ᱢᱟᱞᱮ ᱫᱚᱦᱚ ᱟᱠᱟᱫ ᱜᱮᱭᱟ᱾ ᱛᱚ ᱯᱩᱨᱟᱹᱯᱩᱨᱤ ᱟᱥᱟ ᱢᱮᱱᱟᱜ ᱜᱮᱭᱟ ᱡᱮ ᱱᱚᱣᱟ ᱫᱷᱟᱣ ᱦᱚᱸᱞᱮ ᱪᱟᱢᱯᱤᱭᱟᱱᱚᱜᱼᱟ᱾ ᱟᱫᱚ ᱚᱱᱟ ᱢᱟ ᱥᱚᱢᱚᱭ ᱜᱮ ᱞᱟᱹᱭ ᱪᱮᱫ ᱪᱤᱠᱟᱹᱜ ᱠᱟᱱᱟ᱾ ᱛᱚ ᱚᱱᱟ ᱜᱮ ᱱᱟᱦᱟᱜ ᱤᱧᱟᱹᱜ ᱜᱮᱛᱤᱧ ᱚᱥᱟᱹᱜᱩᱱ ᱜᱮᱭᱟ, ᱢᱟᱱᱮ ᱯᱷᱤᱴ ᱨᱮᱜᱮ ᱵᱟᱹᱪᱩᱜ ᱤᱧᱟ ᱟᱨ ᱟᱱᱯᱷᱤᱴ ᱠᱟᱛᱮᱫ ᱜᱤᱧ ᱮᱱᱮᱡ ᱠᱟᱱᱟ JSA league. ᱱᱚᱣᱟ ᱜᱮ ᱱᱟᱦᱟᱜ ᱛᱟᱵᱚᱱ ᱯᱨᱚᱵᱞᱮᱢ ᱠᱟᱛᱷᱟ ᱫᱚ, ᱚᱥᱟᱹᱜᱩᱱ ᱠᱟᱛᱷᱟ ᱫᱚ ᱱᱟᱦᱟᱜ᱾ ᱟᱨ ᱤᱧᱟᱹᱜ ᱞᱟᱭᱤᱯᱷ ᱨᱮᱫᱚ ᱯᱟᱞᱮᱫ ᱤᱧ ᱩᱭᱦᱟᱹᱨᱮᱫᱼᱟ, ᱤᱧᱟᱹᱜ ᱯᱨᱚᱵᱞᱮᱢ ᱫᱚ ᱛᱤᱧ ᱵᱟᱭ ᱪᱟᱵᱟᱜᱼᱟ, ᱢᱟᱱᱮ ᱤᱱᱡᱩᱨᱤ ᱥᱩᱢᱩᱝ ᱫᱚ ᱵᱟᱝ, ᱟᱨᱦᱚᱸ ᱟᱹᱰᱤ ᱰᱷᱮᱨ ᱦᱟᱱᱟ ᱱᱟᱣᱟ ᱯᱨᱚᱵᱞᱮᱢ ᱢᱮᱱᱟᱜ ᱜᱮᱭᱟ᱾ ᱛᱚ ᱤᱧᱟᱹᱜ ᱡᱟᱭᱜᱟ ᱨᱮ ᱡᱩᱫᱤ ᱟᱨ ᱢᱤᱫ ᱦᱚᱲᱮ ᱛᱟᱦᱮᱸ ᱠᱚᱜ, ᱮᱱᱛᱮᱫ ᱩᱱᱤ ᱫᱚ ᱮᱱᱮᱡ ᱫᱟᱲᱮᱭᱟᱜᱼᱟ ᱪᱮ ᱵᱟᱝ ᱦᱩᱱᱟᱹᱝ ᱵᱚᱞ ᱠᱚ, ᱟᱨ ᱤᱧ ᱢᱟ ᱩᱱᱟᱹᱜ ᱯᱨᱚᱵᱞᱮᱢ ᱛᱟᱦᱮᱸ ᱠᱟᱛᱮᱫ ᱦᱚᱸ ᱮᱱᱮᱡ ᱦᱩᱭᱩᱜ ᱠᱟᱱ ᱜᱮᱭᱟ᱾ ᱟᱫᱚ ᱢᱚᱱᱮ ᱠᱚᱛᱮᱧ ᱩᱭᱦᱟᱹᱨᱟ, ᱤᱧᱟᱹᱜ ᱡᱟᱭᱜᱟ ᱨᱮ ᱟᱨ ᱢᱤᱫ ᱦᱚᱲ ᱛᱟᱦᱮᱸ ᱠᱚᱜ ᱠᱷᱟᱱ ᱫᱚ ᱩᱱᱤ ᱴᱳᱴᱟᱞ ᱵᱚᱞ ᱮᱱᱮᱡ ᱫᱚ ᱵᱟᱭ ᱮᱱᱮᱡ ᱩᱛᱟᱹᱨᱟ, ᱪᱮᱫᱟᱜ ᱥᱮ ᱱᱚᱝᱠᱟᱱ ᱯᱨᱚᱵᱞᱮᱢ ᱢᱟᱱᱮ ᱤᱧ ᱜᱤᱧ ᱯᱷᱮᱥᱮᱫ ᱞᱮᱠᱟᱧ ᱵᱩᱡᱷᱟᱹᱣᱮᱫ᱾ ᱟᱫᱚ ᱚᱠᱚᱭ ᱚᱱᱮ ᱠᱟᱛᱷᱟ ᱨᱮ ᱵᱟᱠᱚ ᱢᱮᱱᱟ, ᱥᱟᱺᱜᱤᱧ ᱵᱩᱨᱩ ᱞᱚᱜ ᱠᱷᱟᱱ ᱫᱤᱥᱚᱢ ᱦᱚᱲ ᱠᱚ ᱧᱮᱞᱟ ᱟᱨ ᱱᱤᱡᱮᱨᱟᱜ ᱡᱤᱣᱤ ᱞᱚᱜ ᱠᱷᱟᱱ ᱚᱠᱚᱭ ᱧᱮᱞᱟ, ᱚᱱᱮ ᱚᱱᱠᱟ ᱠᱟᱛᱷᱟ ᱜᱮ ᱤᱧᱟᱹᱜ ᱯᱨᱚᱵᱞᱮᱢ ᱤᱧ ᱜᱤᱧ ᱴᱷᱤᱠᱟᱹᱭᱟ᱾ ᱟᱫᱚ ᱩᱱᱟᱹᱜ ᱯᱨᱚᱵᱞᱮᱢ ᱫᱷᱟᱹᱵᱤᱡ ᱢᱟ ᱤᱧ ᱦᱚᱸ ᱱᱟᱜ ᱪᱮᱫ ᱞᱮᱠᱟ ᱩᱱᱟᱹᱜ ᱢᱟᱧ ᱵᱟᱹᱧ ᱥᱮᱭᱟᱨ ᱜᱚᱫ ᱟᱯᱮᱭᱟ᱾ ᱟᱫᱚ ᱡᱟᱦᱟᱸ ᱛᱤᱱᱟᱹᱜ ᱢᱟᱯᱮ ᱴᱷᱤᱠᱟᱹ ᱫᱟᱲᱮᱭᱟᱜ ᱠᱟᱱ ᱜᱮᱭᱟ ᱟᱨ ᱤᱧ ᱞᱟᱹᱭ ᱦᱚᱸᱧ ᱞᱟᱹᱭ ᱟᱯᱮ ᱠᱟᱱ ᱜᱮᱭᱟ᱾ ᱛᱚ ᱴᱷᱤᱠ ᱜᱮᱭᱟ, ᱚᱱᱮ ᱚᱱᱠᱟ ᱤᱧ ᱞᱚᱜᱚᱱ ᱫᱷᱟᱨᱟ ᱟᱥᱚᱜ ᱠᱟᱹᱱᱟᱹᱧ ᱵᱮᱥᱚᱜ ᱢᱟᱹᱧ, ᱟᱨ ᱟᱯᱮᱭᱟᱜ ᱡᱟᱦᱟᱸ ᱛᱤᱱᱟᱹᱜ ᱜᱮᱯᱮ ᱧᱮᱞᱮᱫᱼᱟ ᱱᱚᱣᱟ ᱵᱷᱤᱰᱤᱭᱳ, ᱡᱮ ᱟᱯᱮᱭᱟᱜ ᱫᱟᱭᱟ ᱫᱩᱞᱟᱹᱲ ᱦᱚᱸ ᱤᱧ ᱪᱮᱛᱟᱱ ᱨᱮ ᱠᱤᱪᱷᱩ ᱛᱟᱦᱮᱸ ᱧᱚᱜᱚᱜ ᱢᱟ, ᱡᱮ ᱞᱚᱜᱚᱱᱤᱧ ᱵᱮᱥᱚᱜ ᱢᱟ᱾ ᱛᱚ ᱟᱨ ᱱᱚᱣᱟ ᱫᱷᱟᱣ JSA league ᱞᱮ ᱪᱟᱢᱯᱤᱭᱟᱱᱚᱜ ᱢᱟ᱾ ᱛᱚ ᱴᱷᱤᱠ ᱜᱮᱭᱟ, ᱚᱱᱮ ᱚᱱᱠᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨᱦᱚᱸ ᱱᱮᱠᱥᱴ ᱵᱷᱤᱰᱤᱭᱳ ᱠᱚᱨᱮ ᱱᱟᱦᱟᱜ ᱵᱚᱱ ᱧᱟᱯᱟᱢᱟ᱾ ᱟᱨ ᱵᱚᱞ ᱮᱱᱮᱡ ᱵᱤᱥᱚᱭ ᱜᱮ ᱱᱟᱦᱟᱜ ᱵᱷᱤᱰᱤᱭᱳ ᱠᱚ ᱢᱟᱧ ᱵᱮᱱᱟᱣᱮᱫᱼᱟ ᱛᱟᱵᱚᱱ, ᱚᱠᱟ ᱠᱚᱛᱮ ᱵᱟᱹᱧ ᱥᱮᱱᱚᱜ ᱠᱟᱱ ᱛᱟᱦᱮᱸ, ᱦᱟᱱᱟ ᱱᱟᱣᱟ ᱪᱮᱫ ᱚᱱᱠᱟ ᱵᱞᱚᱜ ᱵᱷᱤᱰᱤᱭᱳ ᱠᱚ ᱵᱟᱹᱧ ᱵᱮᱱᱟᱣ ᱫᱟᱲᱮᱭᱟᱜ ᱠᱟᱱᱟ᱾ ᱛᱚ ᱴᱷᱤᱠ ᱜᱮᱭᱟ, ᱟᱨᱦᱚᱸ ᱵᱮᱥ ᱵᱮᱥ ᱠᱚᱱᱴᱮᱱᱴ ᱟᱹᱜᱩ ᱞᱟᱹᱜᱤᱫ ᱤᱧ ᱪᱮᱥᱴᱟᱭᱟ᱾ ᱛᱚ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾